ᱢᱟᱱᱚᱛᱟᱱ ᱜᱚ-ᱵᱟᱵᱟ ᱟᱨ ᱵᱚᱭᱦᱟ ᱢᱤᱥᱨᱟ ᱠᱚ, ᱤᱧ ᱥᱮᱫ ᱠᱷᱚᱱ ᱡᱚᱦᱟᱨ᱾ ᱟᱨ ᱤᱥᱚᱨ ᱜᱮ ᱢᱟᱱ ᱟᱨ ᱢᱚᱦᱤᱢᱟ ᱵᱚᱱ ᱮᱢᱟᱭᱟ᱾ ᱮᱱᱛᱮ ᱩᱱᱤᱭᱟᱜ ᱫᱟᱭᱟ ᱫᱩᱞᱟᱹᱲ ᱛᱮ ᱱᱚᱜᱼᱚᱭ ᱛᱮᱦᱮᱧ ᱟᱨᱦᱚᱸ ᱵᱚᱱ ᱡᱟᱨᱣᱟ ᱢᱤᱫ ᱫᱟᱲᱮᱭᱟᱜ ᱠᱟᱱᱟ, ᱥᱮ ᱱᱚᱣᱟ ᱚᱱᱞᱟᱭᱤᱱ ᱛᱷᱨᱩ ᱛᱮ ᱤᱥᱚᱨᱟᱜ ᱵᱷᱟᱜᱮ ᱥᱚᱢᱵᱟᱫ ᱠᱟᱛᱷᱟ ᱵᱚᱱ ᱪᱮᱫ ᱫᱟᱲᱮᱭᱟᱜ ᱠᱟᱱᱟ᱾ ᱚᱱᱟ ᱛᱮᱵᱚᱱ ᱥᱟᱨᱦᱟᱣᱮᱭᱟ᱾ ᱟᱨ ᱟᱯᱮ ᱠᱚ ᱟᱹᱰᱤ ᱠᱩᱥᱤ ᱟᱨ ᱨᱟᱹᱥᱠᱟᱹ ᱛᱮ ᱱᱚᱣᱟ ᱚᱱᱞᱟᱭᱤᱱ ᱵᱟᱭᱵᱮᱞ ᱪᱮᱪᱮᱫ ᱟᱜ ᱨᱮᱧ ᱟᱛᱟᱝ ᱮᱫ ᱯᱮ ᱠᱟᱱᱟ, ᱠᱩᱥᱤ ᱟᱨ ᱨᱟᱹᱥᱠᱟᱹ ᱛᱮ ᱥᱟᱱᱟᱢ ᱠᱚ᱾ ᱟᱨ ᱤᱧ ᱥᱟᱨᱦᱟᱣ ᱯᱮ ᱠᱟᱱᱟ, ᱮᱱᱛᱮ ᱤᱧᱟᱹᱜ ᱵᱷᱤᱰᱤᱭᱳ ᱠᱚᱯᱮ ᱧᱮᱞᱮᱫ ᱠᱟᱱ ᱛᱤᱧᱟ ᱟᱨ ᱯᱮ ᱠᱚᱢᱮᱱᱴ ᱮᱫ ᱠᱟᱱᱟ, ᱞᱟᱭᱤᱠ ᱮᱫ ᱠᱟᱱᱟ, ᱚᱱᱟᱛᱮᱧ ᱥᱟᱨᱦᱟᱣ ᱯᱮ ᱠᱟᱱᱟ᱾ ᱤᱥᱚᱨ ᱟᱯᱮ ᱥᱟᱱᱟᱢ ᱠᱚ ᱛᱩᱞᱩᱡ ᱮ ᱛᱟᱦᱮᱱ ᱢᱟ, ᱜᱚᱲᱚ ᱟᱨᱮ ᱵᱷᱚᱨ ᱯᱮ ᱢᱟ ᱡᱟᱣᱜᱮ᱾ ᱫᱮᱞᱟ ᱟᱫᱚ ᱛᱮᱦᱮᱧ ᱱᱚᱣᱟ ᱠᱷᱟᱴᱚ ᱪᱮᱪᱮᱫ ᱟᱜ ᱪᱮᱫ ᱞᱟᱦᱟᱨᱮ ᱵᱚᱱ ᱠᱚᱭ ᱡᱚᱝᱟ ᱟᱨ ᱠᱚᱭ ᱡᱚᱝ ᱨᱮᱧ ᱟᱹᱭᱩᱨ ᱵᱚᱱᱟ᱾ ᱮ ᱟᱞᱮᱨᱮᱱ ᱵᱟᱵᱟ, ᱥᱮᱨᱢᱟ ᱨᱮ ᱢᱮᱱᱟᱢ, ᱜᱩᱱ ᱢᱟᱱᱟᱣ ᱟᱞᱮ ᱡᱚᱦᱟᱨᱟᱢ ᱠᱟᱱᱟ ᱟᱢᱟᱜ ᱫᱟᱭᱟ ᱫᱩᱞᱟᱹᱲ ᱠᱚ ᱧᱩᱛᱩᱢ ᱛᱮ᱾ ᱮᱱᱛᱮ ᱟᱢ ᱫᱚ ᱛᱮᱦᱮᱧ ᱫᱷᱟᱹᱵᱤᱡ ᱮᱢ ᱜᱚᱲᱚ ᱟᱠᱟᱫ ᱞᱮᱭᱟ ᱟᱨᱮᱢ ᱥᱩᱛᱩᱜ ᱟᱠᱟᱫ ᱞᱮᱭᱟ ᱟᱨ ᱡᱤᱣᱮᱫ ᱥᱟᱶ ᱮᱢ ᱫᱚᱦᱚ ᱟᱠᱟᱫ ᱞᱮᱭᱟ᱾ ᱱᱚᱣᱟ ᱫᱚ ᱟᱹᱰᱤ ᱟᱢᱟᱜ ᱫᱟᱭᱟ ᱟᱨ ᱫᱩᱞᱟᱹᱲ ᱠᱟᱱᱟ ᱯᱨᱚᱵᱷᱩ᱾ ᱫᱮ ᱱᱤᱭᱟᱹ ᱚᱠᱛᱮ ᱨᱮ ᱟᱞᱮ ᱥᱚᱸᱜᱮ ᱛᱮ ᱦᱩᱭᱩᱜ ᱢᱮ, ᱚᱠᱟᱴᱟᱜ ᱟᱢᱟᱜ ᱥᱚᱥᱛᱚ ᱨᱮᱭᱟᱜ ᱠᱟᱛᱷᱟ ᱠᱚᱞᱮ ᱜᱟᱱᱰᱚᱱ, ᱟᱞᱮ ᱜᱟᱯᱟᱞᱢᱟᱨᱟᱣ ᱨᱮ ᱜᱚᱲᱚ ᱟᱨ ᱵᱚᱞ ᱞᱮᱢᱮ, ᱟᱹᱠᱤᱞ ᱟᱨ ᱵᱩᱫᱷᱤᱭᱟᱹ ᱮᱢᱟᱣᱞᱮᱢ, ᱡᱮᱢᱚᱱ ᱞᱮ ᱪᱮᱫ ᱫᱟᱲᱮᱭᱟᱜ ᱱᱟᱯᱟᱭ ᱛᱮ ᱟᱨ ᱚᱱᱟ ᱞᱮᱠᱟᱱ ᱥᱮᱱᱚᱜ ᱞᱮᱠᱢᱟᱱ ᱦᱚᱲ ᱵᱟᱞᱮ ᱦᱩᱭ ᱦᱚᱪᱚ ᱞᱮᱢ᱾ ᱟᱞᱮ ᱫᱚ ᱠᱟᱹᱭ ᱢᱟᱱᱟᱣ ᱠᱚ ᱠᱟᱱ ᱛᱟᱢᱟᱞᱮ ᱯᱨᱚᱵᱷᱩ, ᱫᱟᱭᱟ ᱠᱟᱛᱮ ᱟᱞᱮᱭᱟᱜ ᱥᱟᱱᱟᱢ ᱞᱮᱠᱟᱱ ᱠᱟᱹᱭ ᱟᱨ ᱜᱟᱹᱴ ᱠᱚ ᱠᱟᱛᱟᱞᱮᱢ, ᱵᱤᱥᱮᱥ ᱠᱟᱭᱛᱮ ᱥᱚᱱᱚᱛ ᱡᱤᱣᱤ ᱥᱮᱫ ᱞᱮᱠᱟᱛᱮ ᱟᱹᱭᱩᱨ ᱞᱮᱢ, ᱡᱮᱢᱚᱱ ᱟᱢᱟᱜ ᱢᱤᱢᱤᱫ ᱥᱚᱥᱛᱚ ᱨᱮᱭᱟᱜ ᱜᱩᱴ ᱠᱟᱛᱷᱟ ᱠᱚᱞᱮ ᱵᱩᱡᱷᱟᱹᱣ ᱟᱨ ᱚᱱᱠᱟ ᱛᱮᱞᱮ ᱥᱟᱨᱦᱟᱣ ᱥᱮᱨᱮᱧ ᱢᱟᱱ ᱟᱨ ᱢᱚᱦᱤᱢᱟ ᱠᱚᱞᱮ ᱮᱢ ᱫᱟᱲᱮᱭᱟᱜ᱾ ᱮᱱᱛᱮ ᱱᱤᱭᱟᱹ ᱜᱮ ᱦᱩᱰᱤᱧ ᱟᱨ ᱵᱟᱹᱯᱲᱤᱡ ᱠᱚᱭ ᱡᱚᱝ ᱠᱚᱭ ᱠᱟᱞᱮ ᱵᱟᱵᱟᱧᱪᱟᱣ ᱡᱤᱥᱩ ᱢᱟᱹᱥᱤ ᱧᱩᱛᱩᱢ ᱛᱮ ᱫᱟᱭᱟ ᱠᱟᱛᱮ ᱟᱸᱡᱚᱢ ᱛᱟᱞᱮᱢ᱾ ᱟᱢᱮᱱ᱾ ᱫᱮᱞᱟ ᱟᱫᱚ ᱵᱚᱭᱦᱟ ᱢᱤᱥᱨᱟ, ᱱᱤᱛᱚᱜ ᱱᱚᱣᱟ ᱠᱷᱟᱴᱚ ᱥᱚᱢᱚᱭ ᱛᱮ ᱤᱥᱚᱨᱟᱜ ᱵᱷᱟᱜᱮ ᱥᱚᱢᱵᱟᱫ ᱠᱟᱛᱷᱟ ᱵᱚᱱ ᱪᱮᱫᱟ᱾ ᱟᱨ ᱛᱮᱦᱮᱧ ᱤᱥᱚᱨᱟᱜ ᱵᱷᱟᱜᱮ ᱥᱚᱢᱵᱟᱫ ᱨᱮᱭᱟᱜ ᱵᱚᱦᱚᱜ ᱠᱟᱛᱷᱟ ᱫᱚ ᱠᱟᱱᱟ ᱢᱤᱫᱴᱮᱱ ᱠᱷᱨᱤᱥᱴᱟᱱ ᱟᱨ ᱩᱱᱤᱭᱟᱜ ᱡᱚᱢ ᱧᱩ ᱠᱚ᱾ ᱢᱤᱫᱴᱮᱱ ᱠᱷᱨᱤᱥᱴᱟᱱ, ᱢᱤᱫᱴᱮᱱ ᱥᱟᱹᱨᱤ ᱠᱷᱨᱤᱥᱴᱟᱱ ᱦᱚᱲᱟᱜ ᱡᱚᱢ ᱧᱩ ᱫᱚ ᱪᱮᱫ ᱪᱮᱫ ᱠᱚ ᱦᱩᱭᱩᱜ ᱞᱮᱠ ᱠᱟᱱᱟ? ᱪᱮᱫ ᱪᱮᱫ ᱪᱚ ᱤᱥᱚᱨ ᱫᱚ ᱩᱱᱤ ᱡᱚᱢ ᱧᱩᱭᱮ ᱵᱚᱱᱫᱳᱵᱚᱥ ᱠᱟᱣᱫᱮᱭᱟ, ᱮᱢ ᱠᱟᱣᱫᱮᱭᱟ ᱱᱚᱣᱟ ᱫᱷᱟᱹᱨᱛᱤ ᱨᱮ ᱛᱟᱦᱮᱱ ᱨᱮ᱾ ᱡᱮ ᱛᱤᱱᱟᱹᱜ ᱫᱤᱱ ᱱᱚᱣᱟ ᱫᱷᱟᱹᱨᱛᱤ ᱨᱮ ᱡᱤᱣᱮᱫ ᱮ ᱛᱟᱦᱮᱱᱟ, ᱩᱱᱟᱹᱜ ᱫᱤᱱ ᱫᱷᱟᱹᱨᱤᱡ ᱩᱱᱤᱭᱟᱜ ᱪᱮᱫ ᱡᱚᱢ ᱟᱨ ᱧᱩ ᱞᱮᱠ ᱠᱟᱱ ᱛᱟᱭᱟ᱾ ᱟᱨ ᱚᱱᱟ ᱡᱚᱢ ᱟᱨ ᱧᱩ ᱛᱮ ᱩᱱᱤ ᱫᱚ ᱪᱮᱫ ᱞᱟᱵᱷ ᱦᱩᱭᱩᱜ ᱛᱟᱭᱟ ᱥᱮ ᱞᱚᱠᱥᱟᱱ ᱦᱩᱭᱩᱜ ᱛᱟᱭᱟ ᱟᱭᱟᱜ ᱡᱤᱣᱤ ᱞᱟᱹᱜᱤᱫ ᱛᱮ? ᱵᱚᱭᱦᱟ ᱟᱨ ᱢᱤᱥᱨᱟ, ᱱᱚᱣᱟ ᱫᱟᱭᱟ ᱠᱟᱛᱮ ᱵᱚᱱ ᱫᱤᱥᱟᱹ ᱠᱟᱜ ᱢᱟ ᱟᱨ ᱵᱚᱱ ᱪᱮᱫ ᱠᱟᱜ ᱢᱟ ᱡᱮ ᱟᱵᱚᱣᱟᱜ ᱦᱚᱲᱢᱚ ᱫᱚ ᱟᱵᱚᱣᱟᱜ ᱫᱚ ᱵᱟᱝ ᱠᱟᱱᱟ, ᱱᱚᱣᱟ ᱫᱚ ᱤᱥᱚᱨ ᱵᱟᱵᱟᱣᱟᱜ ᱫᱟᱱ ᱠᱟᱱᱟ᱾ ᱩᱱᱤ ᱜᱮᱭ ᱫᱟᱱ ᱠᱟᱜ ᱵᱚᱱᱟ, ᱥᱮ ᱩᱱᱤ ᱜᱮ ᱱᱚᱣᱟ ᱫᱷᱟᱹᱨᱛᱤ ᱛᱮᱭ ᱪᱤᱠᱟᱹᱣ ᱠᱟᱜ ᱵᱚᱱᱟᱭ, ᱠᱩᱞ ᱠᱟᱜ ᱵᱚᱱᱟᱭ, ᱡᱮᱢᱚᱱ ᱱᱚᱣᱟ ᱫᱷᱟᱹᱨᱛᱤ ᱨᱮ ᱰᱷᱮᱨ ᱫᱤᱱ ᱡᱤᱣᱮᱫ ᱵᱚᱱ ᱛᱟᱦᱮᱱ ᱟᱨ ᱩᱱᱤ ᱵᱚᱱ ᱜᱩᱱ ᱢᱟᱱᱟᱣ ᱟᱨ ᱵᱚᱱ ᱥᱟᱨᱦᱟᱣᱮ᱾ ᱱᱚᱣᱟ ᱜᱮ ᱩᱱᱤᱭᱟᱜ ᱡᱚᱥ ᱟᱨ ᱢᱚᱛᱞᱚᱵ ᱫᱚ ᱠᱟᱱ ᱛᱟᱭᱟ ᱱᱚᱣᱟ ᱫᱷᱟᱹᱨᱛᱤ ᱨᱮ ᱠᱩᱞ ᱠᱟᱜ ᱵᱚᱱ ᱞᱟᱹᱜᱤᱫ ᱫᱚ᱾ ᱴᱷᱤᱠ, ᱟᱫᱚ ᱫᱮᱞᱟ ᱠᱷᱟᱴᱚ ᱛᱮ ᱵᱚᱱ ᱪᱮᱫᱟ ᱱᱤᱭᱟᱹ ᱠᱟᱛᱷᱟ᱾ ᱥᱚᱥᱛᱚᱨ ᱠᱚ ᱵᱚᱱ ᱧᱮᱞᱟ᱾ ᱟᱥᱚᱜ ᱠᱟᱹᱱᱟᱹᱧ ᱟᱯᱮ ᱠᱚᱴᱷᱮᱱ ᱵᱟᱭᱵᱮᱞ ᱢᱮᱱᱟᱜᱼᱟ, ᱥᱚᱥᱛᱚᱨ ᱢᱮᱱᱟᱜ ᱛᱟᱯᱮᱭᱟ᱾ ᱫᱮᱞᱟ ᱚᱴᱟᱜ ᱛᱟᱵᱚᱱ ᱯᱮ, ᱧᱮᱞ ᱛᱟᱵᱚᱱ ᱯᱮ, ᱟᱨ ᱚᱱᱟ ᱞᱮᱠᱟ ᱵᱚᱱ ᱜᱟᱯᱟᱞ ᱢᱟᱨᱟᱣᱟ᱾ ᱛᱚ ᱯᱟᱹᱦᱤᱞ ᱛᱮ ᱯᱟᱹᱦᱤᱞ ᱠᱚᱨᱚᱱᱛᱷᱤ 3 ᱨᱮᱭᱟᱜ 16 ᱟᱨ 17 ᱨᱮ ᱵᱚᱱ ᱯᱟᱲᱦᱟᱣᱟ᱾ ᱚᱸᱰᱮ ᱪᱮᱫ ᱮ ᱢᱮᱛᱟ ᱵᱚᱱ ᱠᱟᱱᱟ? ᱚᱸᱰᱮ ᱢᱮᱱᱮᱫ ᱠᱟᱱᱟᱭ, "ᱟᱯᱮ ᱫᱚ ᱥᱚᱱᱚᱛ ᱡᱤᱣᱤ ᱨᱮᱭᱟᱜ ᱢᱩᱱᱫᱤᱞ ᱠᱟᱱᱟ ᱯᱮ᱾" ᱟᱵᱚ ᱥᱟᱱᱟᱢ ᱠᱚ, ᱥᱟᱱᱟᱢ ᱠᱷᱨᱤᱥᱴᱟᱱ ᱛᱮᱦᱮᱧ ᱫᱷᱟᱹᱨᱛᱤ ᱨᱮ ᱛᱤᱱᱟᱹᱜ ᱢᱮᱱᱟᱜ ᱵᱚᱱ, ᱟᱵᱚ ᱫᱚ ᱥᱚᱱᱚᱛ ᱡᱤᱣᱤ ᱨᱮᱱ ᱢᱩᱱᱫᱤᱞ ᱠᱟᱱᱟ ᱵᱚᱱ᱾ ᱱᱚᱣᱟ ᱟᱵᱚᱣᱟᱜ ᱦᱚᱲᱢᱚ ᱚᱠᱟᱴᱟᱜ ᱢᱮᱱᱟᱜ ᱛᱟᱵᱚᱱ, ᱱᱚᱣᱟ ᱫᱚ ᱥᱚᱱᱚᱛ ᱡᱤᱣᱟᱜ ᱢᱩᱱᱫᱤᱞ ᱠᱟᱱᱟ᱾ ᱴᱷᱤᱠ ᱜᱮᱭᱟ? ᱢᱩᱱᱫᱤᱞ ᱵᱚᱱ ᱢᱮᱱ ᱞᱮᱠᱷᱟᱡ ᱫᱚ ᱪᱮᱫ ᱵᱚᱱ ᱢᱮᱱᱟ? ᱛᱮᱦᱮᱧ ᱵᱚᱱ ᱧᱮᱞᱮᱫ ᱠᱚᱣᱟ ᱢᱩᱱᱫᱤᱞ ᱨᱮ ᱟᱭᱢᱟ ᱦᱚᱲ, ᱟᱭᱢᱟ ᱵᱤᱥᱣᱟᱹᱥᱤ ᱵᱚᱭᱦᱟ ᱠᱚ, ᱮᱴᱟᱜ ᱮᱴᱟᱜ ᱵᱤᱥᱣᱟᱹᱥᱤ ᱵᱚᱭᱦᱟ ᱠᱚ ᱪᱤᱠᱟᱹᱜ ᱠᱟᱱᱟ ᱠᱚ, ᱟᱜᱟ ᱯᱩᱡᱟᱹᱜ ᱠᱟᱱᱟ ᱠᱚ, ᱚᱸᱰᱮ ᱠᱚ ᱪᱟᱞᱟᱜ ᱠᱟᱱᱟ, ᱟᱭᱢᱟ ᱞᱮᱠᱟᱱᱟᱜ ᱡᱤᱱᱤᱥ ᱠᱚᱠᱚ ᱪᱤᱠᱟᱹᱭᱮᱫ ᱠᱟᱱᱟ, ᱫᱟᱲᱮᱭᱮᱫ ᱠᱟᱱᱟ ᱠᱚ ᱟᱠᱚᱣᱟᱜ ᱵᱤᱥᱣᱟᱹᱥ ᱞᱮᱠᱟᱛᱮ᱾ ᱢᱩᱱᱫᱤᱞ ᱠᱟᱱᱟ᱾ ᱟᱨ ᱢᱩᱱᱫᱤᱞ ᱫᱚ ᱪᱮᱫ ᱞᱮᱠᱟᱱᱟ ᱵᱚᱱ ᱵᱩᱡᱷᱟᱹᱣᱟ? ᱚᱱᱟ ᱫᱚ ᱥᱚᱱᱚᱛ ᱜᱮᱭᱟ, ᱦᱮᱸ ᱥᱮ ᱵᱟᱝ? ᱡᱚᱛᱚ ᱦᱚᱲ ᱵᱚᱱ ᱱᱚᱣᱟ ᱫᱚᱵᱚᱱ ᱵᱟᱰᱟᱭ ᱜᱮᱭᱟ᱾ ᱟᱨ ᱚᱱᱟ ᱢᱩᱱᱫᱤᱞ ᱨᱮᱫᱚ ᱡᱟᱦᱟᱱ ᱵᱟᱹᱲᱤᱡᱟᱜ ᱡᱤᱱᱤᱥ ᱫᱚ ᱵᱟᱠᱚ ᱵᱮᱵᱚᱦᱟᱨᱮᱫ ᱠᱟᱱᱟ᱾ ᱯᱟᱥᱮᱡ ᱵᱟᱵᱚᱱ ᱧᱮᱞ ᱠᱟᱜ ᱠᱚᱣᱟ ᱚᱠᱚᱭ ᱦᱚᱲ ᱦᱚᱸ ᱡᱮ ᱢᱩᱱᱫᱤᱞ ᱨᱮ ᱵᱚᱞᱚ ᱠᱟᱛᱮᱫ ᱩᱱᱤ ᱪᱩᱴᱤ, ᱛᱷᱟᱢᱟᱠᱩᱨ ᱥᱮ ᱵᱤᱲᱤ, ᱥᱤᱜᱨᱮᱴ ᱚᱸᱰᱮᱭ ᱧᱩᱭ ᱥᱮ ᱵᱮᱵᱚᱦᱟᱨ, ᱚᱱᱠᱟ ᱫᱚ ᱵᱟᱵᱚᱱ ᱧᱮᱞᱮᱫ ᱠᱚᱣᱟ᱾ ᱥᱮ ᱟᱨ ᱮᱢᱟᱱ ᱛᱮᱭᱟᱜ ᱧᱩ ᱵᱩᱞᱩᱜᱼᱟᱜ ᱠᱚ, ᱚᱱᱟ ᱨᱮᱫᱚ ᱵᱟᱠᱚ ᱵᱮᱵᱚᱦᱟᱨᱮᱫ ᱠᱟᱱᱟ᱾ ᱱᱚᱝᱠᱟᱱ ᱚᱠᱟ ᱨᱮᱦᱚᱸ ᱵᱟᱵᱚᱱ ᱧᱮᱞ ᱠᱟᱜ ᱠᱚᱣᱟ ᱚᱠᱚᱭ ᱦᱚᱸ, ᱦᱮᱸ ᱥᱮ ᱵᱟᱝ? ᱦᱮᱸ, ᱥᱟᱹᱨᱤ ᱠᱟᱛᱷᱟ ᱠᱟᱱ ᱜᱮᱭᱟ᱾ ᱛᱚ ᱱᱚᱰᱮᱭ ᱢᱮᱱᱮᱫ ᱠᱟᱱᱟ, ᱟᱯᱮ ᱫᱚ ᱥᱚᱱᱚᱛ ᱡᱤᱣᱤ ᱨᱮᱭᱟᱜ ᱢᱩᱱᱫᱤᱞ ᱠᱟᱱᱟ ᱯᱮ᱾ ᱟᱵᱚ ᱥᱟᱱᱟᱢ ᱠᱚᱫᱚ ᱥᱚᱱᱚᱛ ᱡᱤᱣᱤ ᱨᱮᱭᱟᱜ ᱢᱩᱱᱫᱤᱞ ᱠᱟᱱᱟ ᱵᱚᱱ᱾ ᱟᱨ ᱡᱟᱦᱟᱸᱭ ᱜᱮ ᱚᱱᱟ ᱥᱚᱱᱚᱛ ᱢᱩᱱᱫᱤᱞ ᱞᱮ ᱵᱟᱹᱲᱤᱡ, ᱩᱱᱤ ᱫᱚ ᱤᱥᱚᱨ ᱪᱤᱠᱟᱹᱭᱮᱭᱟᱭ? ᱵᱟᱹᱲᱤᱡᱮᱭᱟᱭ ᱢᱮᱱ ᱠᱟᱛᱮᱫ ᱱᱚᱣᱟ ᱨᱮ, ᱱᱚᱣᱟ ᱯᱚᱫᱚᱥᱛᱷᱚᱞ ᱨᱮᱫᱚ ᱚᱱᱟᱜᱮ ᱚᱞ ᱠᱟᱱᱟ᱾ ᱯᱟᱹᱦᱤᱞ ᱠᱚᱨᱚᱱᱛᱤ 3:16 ᱟᱨ 17 ᱨᱮ ᱢᱚᱡᱽ ᱛᱮ ᱚᱸᱰᱮ ᱯᱟᱲᱦᱟᱣ ᱛᱟᱵᱚᱱ ᱯᱮ᱾ ᱮᱱᱛᱮ ᱤᱥᱚᱨᱟᱜ ᱢᱚᱱᱫᱤᱨ ᱫᱚ ᱪᱮᱫ ᱪᱤᱠᱟ ᱜᱮᱭᱟ? ᱥᱚᱱᱚᱛ ᱜᱮᱭᱟ᱾ ᱟᱨ ᱚᱱᱟ ᱫᱚ ᱚᱠᱚᱭ ᱠᱟᱱᱟ ᱵᱚᱱ? ᱟᱵᱚ ᱥᱟᱱᱟᱢ ᱠᱷᱨᱤᱥᱴᱟᱱ ᱦᱚᱲ ᱠᱟᱱᱟ ᱵᱚᱱ᱾ ᱛᱮᱦᱮᱧ ᱫᱷᱟᱹᱨᱛᱤ ᱨᱮ ᱟᱭᱢᱟ ᱠᱷᱨᱤᱥᱴᱟᱱ ᱢᱮᱱᱟᱜ ᱵᱚᱱᱟ, ᱡᱚᱛᱚ ᱦᱚᱲ ᱜᱮ ᱠᱷᱨᱤᱥᱴᱟᱱ ᱠᱷᱨᱤᱥᱴᱟᱱ ᱵᱚᱱ ᱧᱩᱢᱩᱜᱚᱜ ᱠᱟᱱᱟ, ᱦᱮᱸ ᱥᱮ ᱵᱟᱝ? ᱦᱮᱸ, ᱥᱟᱹᱨᱤ ᱠᱟᱛᱷᱟ ᱠᱟᱱ ᱜᱮᱭᱟ᱾ ᱟᱨ ᱟᱹᱰᱤ ᱱᱟᱯᱟᱭ ᱠᱟᱛᱷᱟ ᱠᱟᱱ ᱜᱮᱭᱟ ᱛᱮᱦᱮᱧ ᱟᱵᱚ ᱡᱩᱫᱤ ᱵᱚᱱ ᱠᱷᱨᱤᱥᱴᱟᱱ ᱠᱟᱱ ᱠᱷᱟᱡ ᱫᱚ᱾ ᱟᱨ ᱥᱚᱥᱛᱚᱨ ᱨᱮᱦᱚᱸ ᱚᱱᱠᱟ ᱜᱮ ᱪᱮᱫ ᱟᱵᱚᱱ ᱠᱟᱱᱟ᱾ ᱛᱮᱥᱟᱨ ᱡᱚᱦᱚᱱ 1 ᱨᱮᱭᱟᱜ 2 ᱨᱮᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ, ᱚᱸᱰᱮ ᱫᱚᱭ ᱢᱮᱱᱮᱫ ᱠᱟᱱᱟ ᱵᱚᱞᱮ ᱡᱤᱣᱤ ᱥᱮᱫ ᱛᱮ ᱡᱚ ᱵᱟᱦᱟ᱾ ᱯᱟᱣᱩᱞ ᱟᱯᱚᱥᱛᱚᱞ ᱟᱵᱚᱭ ᱱᱮᱦᱚᱨ ᱟᱵᱚᱱ ᱠᱟᱱᱟ, ᱚᱸᱰᱮᱭ ᱱᱮᱦᱚᱨᱚᱜ ᱠᱟᱱᱟ᱾ ᱡᱩᱫᱤ ᱵᱚᱱ ᱯᱟᱲᱦᱟᱣᱟ, ᱚᱸᱰᱮ ᱵᱚᱱ ᱧᱟᱢᱟ, ᱱᱮᱦᱚᱨ ᱟᱵᱚᱱ ᱠᱟᱱᱟᱭ, ᱪᱮᱫ ᱞᱮᱠᱟ ᱦᱚᱲᱢᱚ ᱥᱮᱫ ᱛᱮ ᱟᱵᱚ ᱵᱚᱱ ᱡᱚ ᱵᱟᱦᱟᱜ ᱠᱟᱱ, ᱚᱱᱠᱟ ᱜᱮ ᱟᱵᱚ ᱡᱤᱣᱤ ᱥᱮᱫ ᱛᱮᱦᱚᱸ ᱡᱚ ᱵᱟᱦᱟᱜ ᱡᱟᱹᱨᱩᱲᱟ᱾ ᱡᱩᱫᱤ ᱟᱵᱚᱣᱟᱜ ᱦᱚᱲᱢᱚ ᱦᱟᱹᱴᱤᱧ ᱜᱮ ᱵᱟᱝ ᱢᱚᱡᱽ ᱠᱷᱟᱱ, ᱦᱚᱲᱢᱚ ᱦᱟᱹᱴᱤᱧ ᱜᱮ ᱵᱟᱝ ᱥᱟᱯᱷᱟ ᱠᱷᱟᱱ, ᱵᱟᱝ ᱥᱚᱱᱚᱛ ᱠᱷᱟᱱ, ᱛᱚ ᱡᱤᱣᱤ ᱥᱮᱫ ᱛᱮᱫᱚ ᱪᱮᱫ ᱞᱮᱠᱟ ᱵᱚᱱ ᱦᱟᱨᱟ ᱵᱩᱨᱩ ᱠᱚᱜᱼᱟ, ᱦᱮᱸ ᱥᱮ ᱵᱟᱝ? ᱦᱮᱸ, ᱯᱟᱹᱦᱤᱞ ᱛᱮ ᱟᱵᱚᱣᱟᱜ ᱦᱚᱲᱢᱚ ᱦᱟᱹᱴᱤᱧ ᱫᱚ ᱵᱮᱥ ᱛᱟᱦᱮᱱ ᱞᱮᱠ ᱠᱟᱱᱟ, ᱚᱱᱟ ᱫᱚ ᱥᱚᱱᱚᱛ ᱫᱚᱦᱚᱭ ᱞᱮᱠ ᱠᱟᱱᱟ᱾ ᱛᱚᱵᱮ ᱟᱹᱱᱤᱡ ᱟᱵᱚᱣᱟᱜ ᱦᱚᱲᱢᱚ ᱦᱟᱹᱴᱤᱧ, ᱢᱚᱱ ᱡᱤᱣᱤ ᱡᱚᱛᱚ ᱫᱚ ᱥᱟᱯᱷᱟ ᱥᱮ ᱚᱱᱟ ᱨᱮᱦᱚᱸ ᱵᱚᱱ ᱩᱱᱱᱚᱛᱤ ᱫᱟᱲᱮᱭᱟᱜᱼᱟ, ᱪᱮᱫ ᱫᱟᱲᱮᱭᱟᱜᱼᱟ᱾ ᱯᱟᱹᱦᱤᱞ ᱠᱚᱨᱚᱱᱛᱤ 9 ᱨᱮᱭᱟᱜ 24 ᱠᱷᱚᱱ 27 ᱨᱮᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ᱾ ᱚᱸᱰᱮ ᱫᱚ ᱪᱮᱫ ᱵᱚᱱ ᱧᱟᱢᱟ? ᱢᱮᱱᱫᱟ, ᱟᱠᱷᱲᱟ ᱨᱮᱫᱚ ᱟᱭᱢᱟ ᱦᱚᱲ ᱜᱮᱠᱚ ᱫᱟᱹᱲᱟ᱾ ᱟᱠᱷᱲᱟ ᱨᱮ, ᱢᱟᱱᱮ ᱞᱟᱝ ᱢᱮᱱ ᱠᱮᱭᱟ ᱥᱟᱫᱷᱟᱨᱚᱱ ᱥᱮ ᱱᱮᱛᱟᱨᱟᱜ ᱵᱷᱟᱥᱟ ᱛᱮ ᱠᱚᱢᱯᱤᱴᱤᱥᱚᱱ, ᱚᱠᱟᱴᱟᱜ ᱫᱚ ᱴᱨᱮᱠ ᱠᱚ ᱢᱮᱛᱟᱜ ᱠᱟᱱ, ᱴᱨᱮᱠ ᱞᱟᱭᱤᱱ ᱨᱮᱠᱚ ᱫᱟᱹᱲ ᱦᱚᱪᱚᱭᱮᱫ ᱠᱚ, ᱴᱨᱮᱠ ᱤᱵᱷᱮᱱᱴᱥ ᱠᱚ ᱢᱮᱛᱟᱜ ᱠᱟᱱ᱾ ᱚᱱᱟ ᱨᱮᱫᱚᱢ ᱧᱮᱞᱟ ᱴᱨᱮᱠ ᱛᱟᱦᱮᱱᱟ᱾ ᱴᱨᱮᱠ ᱢᱮᱱᱛᱮ ᱢᱤᱫᱴᱮᱡ ᱦᱚᱨ ᱰᱟᱦᱟᱨ ᱠᱟᱱᱟ, ᱚᱱᱟ ᱫᱚ ᱦᱚᱨ ᱠᱟᱱᱟ᱾ ᱚᱱᱟ ᱞᱟᱭᱤᱱ ᱵᱷᱤᱛᱨᱤ ᱨᱮᱜᱮ ᱟᱢ ᱫᱚ ᱪᱤᱠᱟᱹ ᱦᱩᱭᱩᱜ ᱛᱟᱢᱟ? ᱫᱟᱹᱲ ᱦᱩᱭᱩᱜ ᱛᱟᱢᱟ᱾ ᱱᱚᱛᱮ ᱢᱤᱫᱴᱮᱡ ᱞᱟᱭᱤᱱ ᱟᱨ ᱱᱟᱛᱮ ᱢᱤᱫᱴᱮᱡ ᱞᱟᱭᱤᱱ, ᱚᱱᱟ ᱛᱟᱞᱟᱛᱮ ᱟᱢ ᱫᱚ ᱪᱤᱠᱟᱹ ᱦᱩᱭᱩᱜ ᱛᱟᱢᱟ? ᱫᱟᱹᱲ ᱦᱩᱭᱩᱜ ᱛᱟᱢᱟ᱾ ᱟᱨ ᱚᱱᱟ ᱫᱟᱹᱲ ᱨᱮᱫᱚ ᱟᱭᱢᱟ ᱦᱚᱲ ᱠᱚ ᱪᱤᱠᱟᱹᱜ ᱠᱟᱱᱟ ᱠᱚ, ᱦᱟᱯᱟᱨᱟᱜ ᱠᱟᱱᱟ ᱠᱚ, ᱚᱱᱟᱨᱮ ᱯᱟᱨᱴᱤᱥᱤᱯᱮᱴ ᱠᱚ ᱦᱟᱛᱟᱣ ᱮᱫᱟ, ᱥᱟᱹᱢᱤᱞᱚᱜ ᱠᱟᱱᱟ ᱠᱚ᱾ ᱢᱮᱱᱠᱷᱟᱱ ᱞᱟᱦᱟ ᱥᱮᱫ ᱵᱚᱱ ᱯᱟᱲᱦᱟᱣ ᱤᱫᱤ ᱞᱮᱠᱷᱟᱱ ᱢᱮᱱᱮᱫ ᱠᱟᱱᱟᱭ, ᱛᱤᱱᱟᱹᱜ ᱦᱚᱲ ᱚᱸᱰᱮ ᱠᱚ ᱡᱤᱛᱟᱹᱜ ᱠᱟᱱᱟ ᱥᱮ ᱡᱤᱛ ᱴᱩᱯᱨᱤ ᱫᱚ ᱛᱤᱱᱟᱹᱜ ᱦᱚᱲ ᱠᱚ ᱧᱟᱢᱮᱫ ᱠᱟᱱᱟ? ᱢᱮᱱᱫᱟᱭ, ᱢᱤᱫ ᱦᱚᱲ ᱜᱮ ᱡᱤᱛ ᱴᱩᱯᱨᱤ ᱫᱚᱭ ᱧᱟᱢᱟ᱾ ᱚᱸᱰᱮ ᱯᱟᱣᱩᱞ ᱟᱵᱚ ᱪᱮᱫ ᱢᱤᱫᱴᱮᱱ ᱩᱫᱟᱦᱚᱨᱚᱱᱮ ᱩᱫᱩᱜ ᱵᱚᱱ ᱠᱟᱱᱟ, ᱵᱚᱞᱮ ᱡᱤᱛ ᱴᱩᱯᱨᱤ ᱫᱚ ᱪᱮᱫ ᱞᱮᱠᱟ ᱵᱚᱱ ᱧᱟᱢ ᱠᱮᱭᱟ, ᱦᱮᱸ ᱥᱮ ᱵᱟᱝ? ᱩᱫᱟᱦᱚᱨᱚᱱᱮ ᱩᱫᱩᱜ ᱵᱚᱱ ᱠᱟᱱᱟ᱾ ᱴᱷᱤᱠ ᱟᱵᱚ ᱦᱚᱸ ᱵᱚᱭᱦᱟ ᱟᱨ ᱢᱤᱥᱨᱟ, ᱛᱮᱦᱮᱧ ᱟᱵᱚ ᱦᱚᱸ ᱚᱱᱠᱟᱱ ᱦᱟᱯᱨᱟᱣ ᱡᱤᱱᱫᱮᱜᱤ ᱨᱮᱜᱮ, ᱡᱤᱵᱚᱱ ᱨᱮᱜᱮ ᱢᱮᱱᱟᱜ ᱵᱚᱱᱟ᱾ ᱱᱚᱣᱟ ᱫᱷᱟᱹᱨᱛᱤ ᱨᱮ ᱟᱵᱚ ᱢᱮᱱᱟᱜ ᱵᱚᱱᱟ ᱛᱮᱦᱮᱧ ᱢᱤᱫᱴᱮᱱ ᱠᱷᱮᱞᱳᱰ ᱨᱮ, ᱢᱤᱫᱴᱮᱱ ᱦᱟᱯᱨᱟᱣ ᱨᱮ, ᱢᱤᱫᱴᱮᱱ ᱠᱚᱢᱯᱤᱴᱤᱥᱚᱱ ᱨᱮ ᱢᱮᱱᱟᱜ ᱵᱚᱱᱟ᱾ ᱟᱨ ᱚᱱᱟ ᱠᱚᱢᱯᱤᱴᱤᱥᱚᱱ ᱨᱮ ᱚᱠᱚᱭ ᱠᱚ ᱡᱤᱛᱟᱹᱜᱼᱟ, ᱩᱱᱠᱩ ᱜᱮ ᱡᱟᱭᱡᱩᱜᱽ ᱡᱤᱭᱚᱱ ᱫᱚᱠᱚ ᱧᱟᱢᱟ᱾ ᱟᱨᱦᱚᱸᱭ ᱢᱮᱱᱮᱫ ᱠᱟᱱᱟ, ᱚᱱᱟ ᱡᱤᱛᱟᱹᱜ ᱨᱮ ᱥᱮ ᱚᱱᱟ ᱦᱟᱯᱨᱟᱣ ᱨᱮ ᱟᱹᱰᱤ ᱥᱟᱢᱵᱲᱟᱣ ᱛᱮ ᱪᱤᱠᱟᱹᱭ ᱦᱩᱭᱩᱜ ᱛᱟᱢᱟ? ᱫᱟᱹᱫᱟᱹᱲ ᱦᱩᱭᱩᱜ ᱛᱟᱢᱟ᱾ ᱮᱱᱛᱮ ᱨᱮ ᱚᱱᱟ ᱴᱨᱮᱠ ᱥᱮ ᱚᱱᱟ ᱞᱟᱭᱤᱱ ᱮᱢ ᱠᱨᱚᱥ ᱞᱮᱠᱷᱟᱱ, ᱚᱱᱟ ᱞᱟᱭᱤᱱ ᱠᱷᱚᱱ ᱚᱠᱟᱴᱟᱜ ᱞᱟᱭᱤᱱ ᱠᱚ ᱮᱢ ᱠᱟᱜ ᱢᱮ, ᱚᱱᱟ ᱞᱟᱭᱤᱱ ᱠᱷᱚᱱ ᱡᱩᱫᱤ ᱟᱢᱮᱢ ᱦᱟᱱᱛᱮ ᱞᱮᱱᱠᱷᱟᱱ, ᱱᱟᱛᱮ ᱞᱮᱱᱠᱷᱟᱱ, ᱛᱚᱵᱮᱢ ᱪᱤᱠᱟᱹᱜᱼᱟ? ᱟᱢ ᱫᱚ ᱢᱮᱱᱟᱠᱚ ᱰᱤᱥᱠᱣᱟᱞᱤᱯᱷᱟᱭ, ᱢᱚᱛᱞᱚᱵ ᱟᱢ ᱫᱚ ᱚᱱᱟ ᱞᱮᱠ ᱫᱚ ᱵᱟᱝ ᱮᱢ ᱦᱩᱭ ᱞᱮᱱᱟ, ᱫᱟᱹᱲ ᱞᱮᱠ ᱫᱚ, ᱟᱢ ᱫᱚ ᱚᱸᱰᱮ ᱠᱷᱚᱱᱮ ᱪᱤᱠᱟ ᱢᱮᱭᱟᱭ? ᱩᱰᱩᱠ ᱢᱮᱭᱟᱭ, ᱰᱤᱥᱠᱣᱟᱞᱤᱯᱷᱟᱭ ᱱᱟᱢ, ᱟᱢ ᱫᱚ ᱚᱸᱰᱮ ᱵᱟᱢ ᱥᱮᱞᱮᱫ ᱫᱟᱲᱮᱭᱟᱜᱼᱟ᱾ ᱛᱚ ᱴᱷᱤᱠ ᱟᱵᱚᱣᱟᱜ ᱱᱚᱣᱟ ᱠᱷᱨᱤᱥᱴᱟᱱ ᱡᱤᱵᱚᱱ ᱨᱮᱦᱚᱸ ᱚᱱᱠᱟ ᱠᱟᱱ ᱜᱮᱭᱟ᱾ ᱢᱤᱢᱤᱫ ᱜᱚᱴᱮᱱ ᱦᱚᱨ ᱢᱮᱱᱟᱜ ᱛᱟᱵᱚᱱᱟ, ᱢᱤᱢᱤᱫ ᱜᱚᱴᱮᱱ ᱟᱹᱱ ᱢᱮᱱᱟᱜ ᱛᱟᱵᱚᱱᱟ᱾ ᱚᱱᱟ ᱟᱹᱱ ᱛᱟᱞᱟ ᱛᱮᱜᱮ ᱟᱵᱚ ᱫᱚ ᱪᱤᱠᱟᱹᱭ ᱦᱩᱭᱩᱜ ᱛᱟᱵᱚᱱᱟ? ᱟᱵᱚᱣᱟᱜ ᱡᱤᱵᱚᱱ ᱦᱚᱸ ᱛᱟᱲᱟᱢ ᱤᱫᱤ ᱦᱩᱭᱩᱜ ᱛᱟᱵᱚᱱᱟ, ᱥᱮ ᱚᱱᱟ ᱛᱮᱜᱮ ᱪᱟᱞᱟᱜ ᱦᱩᱭᱩᱜ ᱛᱟᱵᱚᱱᱟ᱾ ᱟᱨ ᱚᱱᱠᱟᱛᱮ ᱪᱟᱞᱟᱣ ᱪᱟᱞᱟᱣ ᱛᱮ, ᱪᱟᱞᱟᱣ ᱪᱟᱞᱟᱣ ᱛᱮ ᱢᱤᱫ ᱫᱤᱱ ᱦᱤᱞᱳᱜ ᱥᱮᱨᱢᱟ ᱨᱟᱡᱽ ᱵᱚᱱ ᱥᱮᱱ ᱥᱮᱴᱮᱨᱚᱜᱼᱟ᱾ ᱱᱚᱣᱟ ᱜᱮ ᱯᱟᱣᱩᱞ ᱟᱵᱚ ᱫᱚ ᱱᱚᱰᱮ ᱞᱟᱹᱭ ᱪᱮᱫ ᱟᱵᱚᱱ ᱠᱟᱱᱟ᱾ ᱥᱮᱨᱮᱧ ᱠᱚ 106 ᱨᱮᱭᱟᱜ 14 ᱟᱨ 15 ᱨᱮᱵᱚᱱ ᱯᱟᱲᱦᱟᱣ ᱠᱷᱟᱱ, ᱚᱸᱰᱮ ᱦᱚᱸ ᱢᱤᱫᱴᱮᱱ ᱩᱫᱟᱦᱚᱨᱚᱱ ᱵᱚᱱ ᱧᱟᱢᱮᱫ ᱠᱟᱱᱟ ᱤᱥᱨᱟᱭᱮᱞ ᱦᱚᱲ ᱠᱚ ᱨᱮᱭᱟᱜ ᱵᱤᱥᱚᱭ ᱛᱮ᱾ ᱩᱱᱠᱩ ᱫᱚ ᱪᱮᱫ ᱠᱚ ᱪᱤᱠᱟᱹ ᱞᱮᱱᱟ? ᱦᱟᱦᱟᱝᱠᱟᱨ ᱨᱮ ᱟᱹᱰᱤ ᱠᱟᱡᱟᱠ ᱨᱮᱸᱜᱮᱡ ᱞᱮᱫ ᱠᱚᱣᱟ, ᱡᱚᱢᱟᱜ ᱵᱟᱝ ᱛᱟᱦᱮᱸ ᱠᱟᱱ ᱛᱟᱠᱚᱣᱟ, ᱥᱮ ᱩᱱᱠᱩ ᱫᱚ ᱢᱤᱥᱚᱨ ᱫᱤᱥᱚᱢ ᱨᱮᱭᱟᱜ ᱡᱚᱢ ᱧᱩ ᱠᱚ ᱫᱤᱥᱟᱹ ᱠᱮᱫᱟ᱾ ᱟᱨ ᱚᱱᱟ ᱦᱟᱦᱟᱝᱠᱟᱨ ᱨᱮᱢᱟ ᱪᱮᱫ ᱦᱚᱸ ᱡᱚᱢ ᱧᱩ ᱵᱟᱠᱚ ᱧᱟᱢᱮᱫ ᱠᱟᱱ, ᱚᱱᱟᱛᱮ ᱩᱱᱠᱩ ᱫᱚ ᱢᱚᱥᱮ ᱠᱚ ᱢᱮᱛᱟᱣ ᱫᱮᱭᱟ, "ᱟᱢ ᱫᱚ ᱱᱚᱰᱮ ᱜᱩᱡᱩᱜ ᱞᱟᱹᱜᱤᱫ ᱮᱢ ᱟᱹᱜᱩ ᱟᱠᱟᱫ ᱞᱮᱭᱟ, ᱟᱞᱮ ᱦᱟᱸᱰᱮ ᱢᱤᱥᱚᱨ ᱫᱤᱥᱚᱢ ᱨᱮ ᱵᱷᱟᱜᱮ ᱵᱷᱟᱜᱮᱭᱟᱜ ᱞᱮ ᱡᱚᱢᱮᱫ ᱠᱟᱱ ᱛᱟᱦᱮᱱ, ᱱᱚᱰᱮ ᱫᱚ ᱟᱢ ᱫᱚ ᱨᱮᱸᱜᱮᱡ ᱟᱨ ᱛᱮᱛᱟᱝ ᱛᱮᱢ ᱞᱚᱲᱦᱟᱣ ᱦᱚᱪᱚᱭᱮᱫ ᱞᱮ ᱠᱟᱱᱟ᱾" ᱚᱱᱠᱟᱛᱮ ᱟᱭᱢᱟ ᱠᱚ ᱪᱤᱠᱟ ᱠᱮᱫᱮᱭᱟ ᱠᱚ, ᱮᱜᱮᱨ ᱠᱮᱫᱮᱭᱟ ᱠᱚ᱾ ᱢᱮᱱᱠᱷᱟᱱ ᱵᱚᱭᱦᱟ ᱟᱨ ᱢᱤᱥᱨᱟ, ᱧᱮᱞ ᱟᱵᱚᱱ ᱛᱤᱱᱨᱮ ᱢᱚᱥᱮ ᱫᱚ ᱤᱥᱚᱨ ᱵᱟᱵᱟ ᱴᱷᱮᱱᱮ ᱠᱚᱭ ᱠᱮᱫᱟ ᱟᱨ ᱤᱥᱚᱨ ᱵᱟᱵᱟ ᱫᱚ ᱚᱱᱟᱭ ᱯᱩᱨᱟᱹᱣ ᱠᱮᱫᱟ᱾ ᱟᱨ ᱪᱮᱫ ᱞᱮᱠᱟᱛᱮᱭ ᱯᱩᱨᱟᱹᱣ ᱠᱮᱫᱟ? ᱤᱥᱚᱨ ᱵᱟᱵᱟ ᱫᱚ ᱤᱥᱨᱟᱭᱮᱞ ᱦᱚᱲ ᱠᱚ ᱡᱤᱞᱮ ᱮᱢᱟᱜ ᱠᱚᱣᱟ᱾ ᱡᱤᱞᱮ ᱮᱢᱟᱜ ᱠᱚᱣᱟ᱾ ᱱᱚᱣᱟ ᱞᱟᱦᱟ ᱥᱮᱫ ᱵᱚᱱ ᱠᱟᱹᱦᱱᱤ ᱵᱚᱱ ᱯᱟᱲᱦᱟᱣ ᱞᱮᱠᱷᱟᱱ ᱵᱚᱱ ᱧᱟᱢᱟ ᱡᱮ ᱩᱱᱠᱩ ᱫᱚ ᱚᱠᱟ ᱠᱚ ᱠᱷᱚᱡᱽ ᱞᱮᱱ, ᱚᱱᱟ ᱡᱚᱛᱚᱣᱟᱜ ᱡᱚᱢᱟᱜ ᱤᱥᱚᱨ ᱫᱚᱭ ᱵᱚᱱᱫᱚᱵᱚᱥᱛ ᱟᱫ ᱠᱚᱣᱟ᱾ ᱟᱨ ᱱᱩᱱᱟᱹᱜ ᱠᱚ ᱡᱚᱢ ᱠᱮᱫᱟ, ᱱᱩᱱᱟᱹᱜ ᱠᱚ ᱡᱚᱢ ᱠᱮᱫᱟ ᱡᱮ ᱟᱭᱢᱟ ᱦᱚᱲ ᱠᱚ ᱡᱚᱢ ᱜᱚᱡ ᱩᱛᱟᱹᱨ ᱮᱱᱟ, ᱡᱚᱢ ᱜᱚᱡ ᱩᱛᱟᱹᱨ ᱮᱱᱟ᱾ ᱟᱨ ᱩᱱᱠᱩᱣᱟᱜ ᱡᱤᱣᱤ ᱫᱚ ᱢᱮᱱᱮᱫ ᱠᱟᱱᱟᱭ ᱨᱚᱦᱚᱲ ᱪᱟᱹᱭᱠᱩᱵ ᱮᱱ ᱛᱟᱠᱚᱣᱟ᱾ ᱚᱸᱰᱮ ᱵᱚᱱ ᱢᱚᱡᱽ ᱛᱮᱵᱚᱱ ᱯᱟᱲᱦᱟᱣ ᱞᱮᱠᱷᱟᱱ ᱞᱟᱹᱭ ᱧᱟᱢᱚᱜᱼᱟ, ᱨᱚᱦᱚᱲ ᱱᱟᱱᱡᱚᱢᱮᱱ ᱛᱟᱠᱚᱣᱟ᱾ ᱱᱟᱱᱡᱚᱢᱮᱱ ᱛᱟᱠᱚ ᱢᱟᱱᱮ ᱨᱚᱦᱚᱲ ᱪᱟᱹᱭᱠᱩᱵ ᱮᱱ ᱛᱟᱠᱚᱣᱟ ᱞᱟᱝ ᱢᱮᱱ ᱠᱮᱭᱟ ᱥᱟᱫᱷᱟᱨᱚᱱ ᱵᱷᱟᱥᱟ ᱛᱮᱫᱚ᱾ ᱢᱩᱞᱤᱱ ᱢᱟᱱᱮ ᱡᱚᱢ ᱡᱚᱢ ᱛᱮ ᱩᱱᱤ ᱫᱚᱭ ᱮᱠᱫᱚᱢᱮ ᱡᱚᱢ ᱵᱟᱹᱲᱤᱡ ᱱᱟᱭ ᱦᱚᱲ ᱫᱚ, ᱚᱱᱟ ᱞᱟᱝ ᱢᱮᱱ ᱠᱮᱭᱟ, ᱡᱚᱢ ᱵᱟᱹᱲᱤᱡ ᱱᱟᱭ᱾ ᱟᱨ ᱚᱱᱠᱟᱛᱮ ᱟᱭᱢᱟ ᱦᱚᱲ ᱫᱚᱠᱚ ᱜᱚᱡ ᱮᱱᱟ᱾ ᱱᱚᱣᱟ ᱠᱟᱹᱦᱱᱤ ᱵᱚᱱ ᱧᱟᱢᱮᱫ ᱠᱟᱱᱟ᱾ ᱤᱱᱟᱹ ᱠᱟᱛᱮᱫ ᱠᱟᱹᱦᱛᱩᱠ 23 ᱨᱮᱭᱟᱜ 1 ᱠᱷᱚᱱ 3 ᱨᱮᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ, ᱢᱮᱱᱮᱫ ᱠᱟᱱᱟᱭ, ᱵᱷᱩᱞᱟᱱᱤᱭᱟᱹ ᱡᱚᱢᱟᱜ, ᱵᱷᱩᱞᱟᱹᱱᱤᱭᱟᱹ ᱡᱚᱢᱟᱜ ᱢᱚᱛᱞᱚᱵ ᱮᱲᱮᱭᱟᱜ ᱡᱚᱢᱟᱜ, ᱞᱟᱞᱚᱪᱤᱭᱟᱹ ᱡᱚᱢᱟᱜ ᱚᱠᱟᱴᱟᱜ ᱫᱚᱵᱚᱱ ᱢᱮᱱ ᱠᱮᱭᱟ, ᱚᱱᱟ ᱠᱚᱫᱚ ᱪᱮᱫ ᱠᱟᱱᱟ? ᱠᱮᱠ, ᱠᱟᱥᱴᱟᱨᱰ, ᱥᱚᱯᱷᱴ ᱰᱨᱤᱝᱠ ᱟᱨ ᱮᱢᱟᱱ ᱛᱮᱭᱟᱜ᱾ ᱠᱮᱠ ᱡᱩᱫᱤ ᱯᱮ ᱧᱮᱞ ᱵᱟᱲᱟ ᱟᱠᱟᱫ ᱠᱷᱟᱱ, ᱵᱟᱡᱟᱨ ᱨᱮᱠᱚ ᱵᱮᱱᱟᱣ ᱠᱟᱜᱼᱟ, ᱟᱹᱰᱤ ᱥᱤᱵᱤᱞ ᱧᱮᱞᱚᱜᱼᱟ, ᱟᱹᱰᱤ ᱢᱚᱡᱽ ᱧᱮᱞᱚᱜᱼᱟ, ᱢᱮᱱᱠᱷᱟᱱ ᱚᱱᱟ ᱫᱚ ᱦᱚᱲᱢᱚ ᱦᱟᱹᱴᱤᱧ ᱨᱮ ᱞᱟᱹᱜᱤᱫ ᱮᱠᱟᱞᱛᱮ ᱵᱟᱝ ᱢᱚᱡᱟ᱾ ᱠᱟᱥᱴᱟᱨᱰ ᱦᱚᱸ ᱟᱹᱰᱤ ᱢᱚᱡᱽ ᱥᱤᱵᱤᱞᱟ, ᱚᱱᱟ ᱦᱚᱸ, ᱢᱮᱱᱠᱷᱟᱱ ᱚᱱᱟ ᱦᱚᱸ ᱦᱚᱲᱢᱚ ᱦᱟᱹᱴᱤᱧ ᱞᱟᱹᱜᱤᱫ ᱛᱮ ᱵᱟᱝ ᱢᱚᱡᱟ᱾ ᱥᱚᱯᱷᱴ ᱰᱨᱤᱝᱠ, ᱰᱨᱤᱝᱠ ᱢᱚᱛᱞᱚᱵ ᱧᱩ ᱛᱮᱭᱟᱜ ᱢᱮᱱᱟᱜᱼᱟ᱾ ᱱᱮᱛᱟᱨ ᱢᱟ ᱟᱭᱢᱟ ᱠᱳᱠᱳ ᱠᱳᱞᱟ, ᱯᱷᱮᱱᱴᱟ ᱟᱨ ᱢᱤᱨᱤᱱᱰᱟ, ᱪᱮᱫ ᱛᱮᱫ ᱠᱚᱪᱚᱝ ᱟᱭᱢᱟ ᱞᱮᱠᱟᱱᱟᱜ ᱥᱚᱯᱷᱴ ᱰᱨᱤᱝᱠ ᱠᱚ ᱢᱮᱱᱟᱜᱼᱟ᱾ ᱥᱳ ᱚᱱᱟ ᱠᱚ ᱫᱚ ᱢᱮᱱᱮᱫ ᱠᱟᱱᱟᱭ ᱦᱚᱲᱢᱚ ᱦᱟᱹᱴᱤᱧ ᱞᱟᱹᱜᱤᱫ ᱵᱟᱝ ᱵᱮᱥᱟ᱾ ᱢᱮᱱᱮᱫ ᱠᱟᱱᱟᱭ ᱱᱚᱣᱟ ᱠᱚᱫᱚ ᱥᱤᱵᱤᱞ ᱟᱨ ᱥᱚᱲᱚᱢ ᱜᱮᱭᱟ, ᱢᱮᱱᱠᱷᱟᱱ ᱟᱵᱚᱣᱟᱜ ᱦᱚᱲᱢᱚ ᱦᱟᱹᱴᱤᱧ ᱵᱟᱭ ᱵᱮᱱᱟᱣ ᱨᱟᱠᱟᱵᱟ᱾ ᱴᱷᱤᱠ ᱜᱮᱭᱟ, ᱟᱵᱚᱣᱟᱜ ᱦᱚᱲᱢᱚ ᱨᱮ ᱡᱟᱦᱟᱱ ᱩᱱᱱᱚᱛᱤ ᱱᱚᱣᱟ ᱠᱚᱫᱚ ᱵᱟᱝ ᱦᱩᱭᱩᱜᱼᱟ᱾ ᱢᱮᱱᱠᱷᱟᱱ ᱱᱚᱣᱟ ᱵᱚᱱ ᱧᱮᱞ ᱞᱮᱠᱷᱟᱱ ᱛᱮᱦᱮᱧ ᱵᱟᱡᱟᱨ ᱨᱮ ᱥᱮ ᱫᱷᱟᱹᱨᱛᱤ ᱨᱮᱱ ᱦᱚᱲ ᱫᱚ ᱛᱤᱱᱟᱹᱜ ᱠᱚ ᱧᱩᱭᱮᱫ ᱠᱟᱱᱟ, ᱛᱤᱱᱟᱹᱜ ᱠᱚ ᱠᱩᱥᱤᱜ ᱠᱟᱱᱟ, ᱛᱤᱱᱟᱹᱜ ᱠᱚ ᱠᱩᱥᱤᱭᱟᱜ ᱠᱟᱱᱟ ᱟᱨ ᱠᱚ ᱟᱯᱱᱟᱨᱮᱫ ᱠᱟᱱᱟ, ᱩᱱᱠᱩᱣᱟᱜ ᱡᱟᱝ ᱫᱚ ᱵᱟᱝ ᱠᱮᱴᱮᱡ ᱛᱟᱠᱚᱣᱟ᱾ ᱩᱱᱠᱩᱣᱟᱜ ᱡᱟᱝ ᱫᱚ ᱞᱮᱵᱲᱮᱡ ᱜᱮᱛᱟ ᱠᱚᱣᱟ, ᱱᱚᱣᱟ ᱠᱚ ᱡᱚᱢ ᱟᱨ ᱠᱚ ᱧᱩᱭᱮᱫ ᱠᱟᱱ ᱫᱚ᱾ ᱟᱨ ᱟᱞᱜᱟᱛᱮ ᱩᱱᱠᱩ ᱫᱚ ᱦᱚᱲᱢᱚ ᱠᱚ ᱦᱟᱹᱥᱩ ᱠᱚᱣᱟ, ᱟᱨ ᱟᱞᱜᱟᱛᱮ ᱛᱤ ᱡᱟᱸᱜᱟ ᱠᱚ ᱪᱤᱠᱟᱹᱜ ᱛᱟᱠᱚᱣᱟ, ᱨᱟᱹᱯᱩᱫᱚᱜ ᱛᱟᱠᱚᱣᱟ᱾ ᱟᱨ ᱟᱹᱰᱤ ᱩᱥᱟᱹᱨᱟ ᱩᱱᱠᱩ ᱫᱚᱠᱚ ᱪᱤᱠᱟᱹᱜ ᱠᱚ, ᱯᱚᱴᱚᱡᱚᱜᱼᱟ ᱠᱚ ᱟᱨ ᱮᱢᱟᱱ ᱛᱮᱭᱟᱜ ᱠᱚ᱾ ᱢᱮᱱᱮᱫ ᱠᱷᱟᱱ ᱱᱚᱣᱟ ᱠᱚᱫᱚ ᱮᱠᱟᱞ ᱛᱮᱜᱮ ᱵᱟᱝ ᱵᱮᱥᱟ ᱢᱤᱫᱴᱮᱱ ᱠᱷᱨᱤᱥᱴᱟᱱ ᱦᱚᱲ ᱞᱟᱹᱜᱤᱫ ᱫᱚ᱾ ᱠᱟᱹᱦᱛᱩᱠ 25 ᱨᱮᱭᱟᱜ 27 ᱟᱨ 28, ᱚᱸᱰᱮ ᱵᱚᱱ ᱯᱟᱲᱦᱟᱣ ᱞᱮᱠᱷᱟᱱ, ᱟᱹᱰᱤ ᱡᱟᱹᱥᱛᱤ ᱦᱮᱲᱮᱢ ᱛᱮ ᱵᱮᱱᱟᱣ ᱟᱠᱟᱱ ᱞᱟᱹᱰᱩ ᱠᱚ ᱡᱚᱢᱮᱫ ᱦᱚᱲ ᱫᱚᱠᱚ ᱢᱮᱱᱮᱫ ᱠᱟᱱᱟ, ᱠᱚᱢᱡᱩᱨᱤ ᱜᱮᱭᱟ ᱠᱚ, ᱞᱟᱝᱜᱷᱟᱴ ᱜᱮᱭᱟ ᱠᱚ᱾ ᱥᱟᱹᱨᱤᱜᱮ ᱱᱚᱣᱟ ᱪᱤᱱᱤ ᱟᱵᱚ ᱵᱚᱱ ᱵᱮᱵᱚᱦᱟᱨᱮᱫ ᱠᱟᱱ, ᱱᱚᱣᱟ ᱫᱚ ᱮᱠᱟᱞ ᱛᱮᱜᱮ ᱦᱚᱲᱢᱚ ᱞᱟᱹᱜᱤᱫ ᱛᱮ ᱵᱟᱝ ᱵᱮᱥᱟ᱾ ᱜᱩᱲ ᱡᱚᱢ ᱢᱮ ᱵᱚᱨᱪᱚᱝ, ᱜᱩᱲ ᱨᱮᱫᱚ ᱜᱩᱱ ᱢᱮᱱᱟᱜᱼᱟ, ᱪᱤᱱᱤ ᱨᱮᱫᱚ ᱮᱠᱟᱞ ᱛᱮᱜᱮ ᱜᱩᱲ ᱵᱟᱹᱱᱩᱜᱼᱟ᱾ ᱟᱨ ᱱᱮᱛᱟᱨ ᱵᱚᱱ ᱟᱸᱡᱚᱢ ᱵᱟᱲᱟ ᱟᱠᱟᱫᱟ ᱯᱟᱥᱮᱡ, ᱪᱤᱱᱤ ᱵᱤᱢᱟᱨᱤ ᱚᱠᱟᱴᱟᱜ ᱢᱮᱱᱟᱜ, ᱪᱤᱱᱤ ᱠᱟᱨᱚᱱ, ᱱᱚᱣᱟ ᱦᱚᱸ ᱪᱤᱱᱤ ᱡᱚᱢ ᱛᱮᱜᱮ ᱦᱚᱲ ᱠᱚ ᱪᱤᱱᱤ ᱠᱟᱨᱚᱱ ᱧᱟᱢᱮᱫ ᱠᱚᱣᱟ᱾ ᱪᱮᱫ ᱞᱮᱠᱟᱛᱮ? ᱮᱱᱛᱮ ᱟᱵᱚᱣᱟᱜ ᱦᱚᱲᱢᱚ ᱨᱮ ᱮᱴᱟᱜ ᱮᱴᱟᱜ ᱡᱤᱱᱤᱥ ᱵᱚᱱ ᱡᱚᱢᱮᱫ ᱠᱟᱱ, ᱚᱱᱟ ᱠᱚᱛᱮ ᱠᱷᱚᱱ ᱦᱚᱸ ᱟᱵᱚᱣᱟᱜ ᱦᱚᱲᱢᱚ ᱨᱮ ᱪᱤᱱᱤ ᱵᱮᱱᱟᱣᱜ ᱠᱟᱱᱟ᱾ ᱟᱨᱦᱚᱸ ᱟᱢ ᱫᱚ ᱪᱮᱛᱟᱱ ᱠᱷᱚᱱ ᱟᱨᱦᱚᱸ ᱦᱮᱲᱮᱢ ᱦᱮᱲᱮᱢᱟᱜ ᱟᱨᱦᱚᱸ ᱪᱤᱱᱤᱢ ᱡᱚᱢᱮᱫ ᱠᱟᱱᱟ ᱥᱮᱢ ᱧᱩᱭᱮᱫ ᱠᱟᱱᱟ, ᱛᱚ ᱚᱱᱠᱟᱛᱮ ᱦᱚᱲᱢᱚ ᱨᱮ ᱪᱤᱱᱤ ᱚᱠᱟᱴᱟᱜ ᱡᱟᱹᱥᱛᱤ ᱞᱮᱱᱠᱷᱟᱱ, ᱛᱚᱵᱮ ᱟᱢ ᱫᱚ ᱪᱤᱱᱤ ᱠᱟᱨᱚᱱ ᱧᱟᱢ ᱢᱮᱭᱟ ᱢᱮᱱᱛᱮ ᱵᱚᱱ ᱵᱟᱰᱟᱭᱮᱫ ᱠᱟᱱᱟ᱾ ᱵᱚᱭᱦᱟ ᱟᱨ ᱢᱤᱥᱨᱟ, ᱱᱚᱣᱟ ᱦᱚᱸ ᱢᱤᱫᱴᱮᱱ ᱥᱟᱹᱨᱤ ᱠᱷᱨᱤᱥᱴᱟᱱ ᱦᱚᱲ ᱞᱟᱹᱜᱤᱫ ᱫᱚ ᱦᱚᱲᱢᱚ ᱞᱟᱹᱜᱤᱫ ᱵᱟᱝ ᱵᱮᱥᱟ᱾ ᱮᱱᱛᱮ ᱱᱚᱣᱟ ᱛᱮᱫᱚ ᱟᱢ ᱪᱤᱠᱟ ᱢᱮᱭᱟᱭ, ᱟᱹᱰᱤ ᱩᱥᱟᱹᱨᱟᱭ ᱠᱚᱢᱡᱩᱨᱤ ᱢᱮᱭᱟ, ᱞᱟᱸᱜᱷᱟᱴ ᱢᱮᱭᱟᱭ, ᱟᱨ ᱫᱷᱟᱹᱨᱛᱤ ᱨᱮ ᱟᱹᱰᱤ ᱫᱤᱱ ᱫᱚ ᱵᱟᱢ ᱡᱤᱣᱮᱫ ᱵᱟᱢ ᱛᱟᱦᱮᱱᱟ᱾ ᱥᱚᱥᱛᱚᱨ ᱨᱮ ᱟᱹᱰᱤ ᱢᱚᱡᱽ ᱩᱫᱟᱦᱚᱨᱚᱱ ᱵᱚᱱ ᱧᱟᱢᱮᱫ ᱠᱟᱱᱟ᱾ ᱢᱤᱫᱴᱮᱱ ᱡᱩᱣᱟᱹᱱ, ᱢᱤᱫᱴᱮᱱ ᱫᱚ ᱵᱟᱝ, ᱯᱩᱱ ᱡᱩᱣᱟᱹᱱ ᱠᱚᱲᱟ ᱠᱚᱣᱟᱜ ᱠᱟᱹᱦᱱᱤ ᱵᱚᱱ ᱧᱟᱢᱮᱫ ᱠᱟᱱᱟ, ᱚᱠᱟᱴᱟᱜ ᱫᱚ ᱫᱟᱱᱤᱭᱮᱞ ᱯᱩᱛᱷᱤ ᱨᱮ ᱧᱟᱢᱚᱜ ᱠᱟᱱ᱾ ᱫᱟᱱᱤᱭᱮᱞ, ᱥᱟᱰᱨᱟᱠ, ᱢᱮᱥᱟᱠ ᱟᱨ ᱟᱵᱮᱫᱱᱟᱜᱳ, ᱱᱩᱠᱩ ᱯᱩᱱ ᱦᱚᱲ ᱠᱚ ᱛᱟᱦᱮᱸ ᱠᱟᱱ᱾ ᱫᱮᱞᱟ ᱵᱚᱱ ᱧᱮᱞᱟ ᱫᱟᱱᱤᱭᱮᱞ 1 ᱨᱮᱭᱟᱜ 18 ᱨᱮ, ᱚᱱᱟ ᱡᱩᱫᱤ ᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ ᱟᱹᱰᱤ ᱢᱚᱡᱽ ᱮᱠᱡᱟᱢᱯᱚᱞ ᱚᱸᱰᱮ ᱮᱢ ᱟᱠᱟᱱᱟ, ᱩᱫᱟᱦᱚᱨᱚᱱ ᱟᱵᱚ ᱥᱟᱱᱟᱢ ᱠᱷᱨᱤᱥᱴᱟᱱ ᱦᱚᱲ ᱠᱚ ᱞᱟᱹᱜᱤᱫ, ᱡᱮ ᱟᱵᱚ ᱫᱚ ᱪᱮᱫ ᱡᱚᱢ ᱡᱟᱹᱨᱩᱲ ᱛᱟᱵᱚᱱᱟ ᱟᱨ ᱪᱮᱫ ᱡᱚᱢ ᱧᱩᱭ ᱞᱮᱠ ᱠᱟᱱ ᱛᱟᱵᱚᱱᱟ᱾ ᱱᱩᱠᱩ ᱯᱩᱱᱭᱟ ᱡᱩᱣᱟᱹᱱ ᱠᱚᱲᱟ ᱠᱚ, ᱱᱩᱠᱩ ᱫᱚ ᱢᱮᱱᱮᱫ ᱠᱟᱱᱟ ᱮᱠᱮᱱ ᱵᱷᱟᱹᱜᱤᱭᱟᱜ ᱡᱚᱢ ᱟᱨ ᱠᱚ ᱧᱩᱭᱮᱫ ᱛᱟᱦᱮᱸ ᱠᱟᱱᱟ ᱥᱟᱱᱟᱢ ᱠᱚ ᱢᱩᱫᱽᱨᱮ ᱠᱷᱚᱱ᱾ ᱚᱸᱰᱮ ᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ ᱡᱮ ᱨᱟᱡᱟ ᱫᱚ ᱩᱱᱠᱩ ᱟᱹᱰᱤ ᱢᱚᱡᱽ ᱢᱚᱡᱽ ᱡᱚᱢ ᱧᱩᱣᱟᱜ ᱮ ᱟᱹᱜᱩᱣᱟᱜ ᱠᱚᱣᱟ, ᱦᱮᱸ, ᱟᱡᱨᱮᱱ ᱜᱩᱛᱤ ᱠᱚ ᱦᱚᱛᱮ ᱛᱮ᱾ ᱢᱮᱱᱠᱷᱟᱱ ᱩᱱᱠᱩ ᱫᱚᱠᱚ ᱢᱮᱱ ᱠᱮᱫᱟ, "ᱵᱟᱝ, ᱵᱟᱝ, ᱵᱟᱝ, ᱨᱟᱡᱟ, ᱟᱞᱮ ᱫᱚ ᱱᱚᱣᱟ ᱠᱚᱫᱚ ᱵᱟᱝ ᱡᱟᱹᱨᱩᱲ ᱞᱮᱭᱟ, ᱱᱚᱣᱟ ᱠᱚᱫᱚ ᱵᱟᱝ ᱡᱟᱹᱨᱩᱲ ᱞᱮᱭᱟ᱾ ᱟᱨ ᱟᱞᱮ ᱫᱚ ᱮᱠᱮᱱ ᱫᱟᱜ ᱟᱨ ᱟᱲᱟᱜ ᱥᱟᱠᱟᱢ ᱵᱟᱲᱮ ᱮᱢᱟᱣ ᱞᱮᱢᱮ᱾ ᱟᱨ ᱱᱚᱝᱠᱟᱭ ᱛᱮ ᱟᱢ ᱫᱚ ᱧᱮᱞ ᱞᱮᱢᱮ, 10 ᱢᱟᱦᱟ ᱫᱤᱱ ᱦᱟᱹᱵᱤᱡ ᱧᱮᱞ ᱞᱮᱢᱮ, ᱟᱨ ᱧᱮᱞ ᱞᱮᱢᱮ ᱡᱮ ᱪᱮᱫ ᱞᱮᱠᱟ ᱞᱮ ᱧᱮᱞᱚᱜ ᱠᱟᱱᱟ, ᱴᱟᱴᱠᱟ ᱞᱮ ᱧᱮᱞᱚᱜ ᱠᱟᱱᱟ, ᱥᱮ ᱠᱚᱨᱚᱡ ᱵᱚᱴᱚᱡ ᱞᱮ ᱧᱮᱞᱚᱜ ᱠᱟᱱᱟ, ᱥᱮ ᱞᱟᱸᱜᱷᱟ ᱞᱮᱜᱮ ᱞᱮ ᱧᱮᱞᱚᱜ ᱠᱟᱱᱟ᱾" ᱟᱨ ᱚᱱᱠᱟᱛᱮ ᱥᱟᱹᱨᱤᱜᱮ ᱩᱱᱤ ᱵᱮᱵᱚᱥᱛᱷᱟᱭᱤᱡ ᱫᱚ ᱥᱮ ᱨᱟᱡᱟ ᱨᱮᱱ ᱜᱳᱞᱟᱢ ᱫᱚ ᱩᱱᱤ ᱟᱹᱜᱩᱣᱟᱜ ᱠᱚᱣᱟ᱾ 10 ᱢᱟᱦᱟ ᱫᱤᱱ ᱫᱷᱟᱹᱨᱤᱡ ᱟᱲᱟᱜ ᱥᱟᱠᱟᱢ ᱟᱨ ᱫᱟᱜ ᱠᱚ ᱡᱚᱢ ᱠᱮᱫᱟ, ᱧᱩ ᱠᱮᱫᱟ ᱠᱚ᱾ ᱟᱨ ᱚᱱᱟ ᱫᱤᱱ ᱯᱟᱨᱚᱢᱮᱱ ᱠᱷᱟᱱ ᱛᱮᱱᱨᱮ ᱟᱨᱦᱚᱸᱭ ᱦᱚᱦᱚᱣᱟᱫ ᱠᱚᱣᱟ ᱫᱚᱥᱟᱨ ᱛᱮ, ᱟᱨ ᱩᱱᱤ ᱥᱟᱢᱟᱝ ᱨᱮᱠᱚ ᱦᱮᱡ ᱮᱱᱟ ᱟᱨ ᱠᱚ ᱧᱮᱞ ᱠᱮᱫ ᱠᱚᱣᱟ᱾ ᱩᱱᱠᱩ ᱧᱮᱞᱛᱮ ᱨᱟᱡᱟᱭ ᱦᱟᱦᱟᱲᱟᱭᱮᱱᱟ, ᱦᱟᱦᱟᱲᱟᱭᱮᱱᱟ᱾ ᱮᱱᱛᱮ ᱩᱱᱠᱩ ᱫᱚ ᱮᱴᱟᱜ ᱠᱚ ᱠᱷᱚᱱ ᱮᱠᱫᱚᱢ ᱡᱟᱹᱥᱛᱤ ᱜᱮ ᱟᱹᱰᱤ ᱢᱚᱡᱽ ᱯᱩᱥᱴᱟᱹᱣ, ᱩᱱᱠᱩᱣᱟᱜ ᱢᱮᱫᱦᱟ ᱠᱚᱫᱚ ᱮᱠᱫᱚᱢ ᱚᱱᱮ ᱠᱚ ᱢᱮᱱ ᱞᱮᱠᱟ ᱥᱟᱲ ᱵᱟᱦᱟ ᱞᱮᱠᱟ ᱧᱮᱞᱚᱜ ᱠᱟᱱ ᱛᱟᱠᱚᱣᱟ᱾ ᱟᱹᱰᱤ ᱯᱩᱥᱴᱟᱹᱣ ᱜᱮ, ᱟᱹᱰᱤ ᱥᱚᱨᱚᱥ ᱜᱮ᱾ ᱟᱨ ᱨᱟᱡᱟᱭ ᱧᱮᱞ ᱠᱮᱫ ᱠᱚᱣᱟ, ᱟᱹᱠᱤᱞ ᱟᱨ ᱵᱤᱫᱽᱭᱟᱹ ᱛᱮ ᱩᱱᱠᱩ ᱫᱚᱠᱚ ᱯᱮᱨᱮᱡ ᱜᱮᱭᱟ᱾ ᱱᱚᱝᱠᱟᱛᱮ ᱩᱱᱠᱩ ᱫᱚᱵᱚᱱ ᱧᱮᱞᱮᱫ ᱠᱚᱣᱟ᱾ ᱟᱨ ᱩᱱᱠᱩ ᱫᱚ ᱚᱱᱟ 10 ᱢᱟᱦᱟ ᱫᱤᱱ ᱦᱟᱹᱵᱤᱡ ᱤᱥᱚᱨ ᱠᱚ ᱥᱟᱨᱦᱟᱣ ᱠᱮᱫᱮᱭᱟ, ᱤᱥᱚᱨ ᱠᱚ ᱰᱚᱵᱚᱜ ᱟᱫᱮᱭᱟ, ᱤᱥᱚᱨ ᱜᱩᱱ ᱢᱟᱱᱟᱣ ᱟᱨ ᱠᱚ ᱥᱟᱨᱦᱟᱣ ᱠᱮᱫᱮᱭᱟ᱾ ᱟᱨ ᱤᱥᱚᱨ ᱫᱚ ᱩᱱᱠᱩ ᱟᱹᱠᱤᱞ ᱟᱨ ᱵᱩᱡᱽ ᱮ ᱪᱤᱠᱟᱹ ᱠᱚᱣᱟᱭ, ᱮᱢᱟᱜ ᱠᱚᱣᱟᱭ᱾ ᱱᱚᱣᱟ ᱠᱟᱹᱦᱱᱤ ᱵᱚᱱ ᱧᱟᱢ ᱠᱮᱫᱟ᱾ ᱮᱴᱟᱜ ᱠᱚ ᱠᱷᱚᱱ ᱩᱱᱠᱩ ᱫᱚ ᱵᱟᱹᱲᱛᱤ ᱦᱩᱫᱤᱥᱟᱱ, ᱵᱟᱹᱲᱛᱤ ᱟᱹᱠᱤᱞᱟᱱ ᱦᱚᱲ ᱠᱚ ᱧᱩᱢᱮᱱᱟ᱾ ᱵᱚᱭᱦᱟ ᱟᱨ ᱢᱤᱥᱨᱟ, ᱱᱚᱰᱮ ᱵᱚᱱ ᱧᱮᱞ ᱠᱮᱫᱟ ᱛᱚᱵᱮ ᱟᱲᱟᱜ ᱥᱟᱠᱟᱢ ᱨᱮᱫᱚ ᱪᱮᱫ ᱢᱮᱱᱟᱜᱼᱟ ᱟᱨ ᱵᱟᱹᱱᱩᱜᱼᱟ᱾ ᱥᱟᱹᱨᱤᱜᱮ ᱤᱥᱚᱨ ᱫᱚ ᱟᱫᱟᱢ ᱟᱨ ᱦᱟᱣᱟ ᱦᱚᱸ ᱱᱚᱣᱟ ᱡᱚᱢᱟᱜ ᱜᱮ ᱪᱤᱠᱟᱹᱣᱟᱜ ᱠᱤᱱ ᱛᱟᱦᱮᱸ ᱠᱟᱱᱟᱭ, ᱫᱟᱱᱟᱜ ᱠᱤᱱ ᱛᱟᱦᱮᱱᱟᱭ, ᱦᱩᱠᱩᱢᱟᱜ ᱠᱤᱱ ᱛᱟᱦᱮᱸ ᱠᱟᱱᱟᱭ, ᱡᱚᱢᱟᱜ ᱮ ᱮᱢᱟᱣᱟᱜ ᱠᱤᱱ ᱛᱟᱦᱮᱸ ᱠᱟᱱᱟ᱾ ᱟᱨ ᱩᱱ ᱨᱮᱫᱚ ᱡᱟᱦᱟᱱ ᱫᱩᱠ ᱠᱚᱥᱴᱚ ᱥᱮ ᱡᱟᱦᱟᱱ ᱠᱟᱨᱚᱱ ᱥᱮ ᱡᱟᱦᱟᱱ ᱨᱳᱜᱽ ᱠᱚᱫᱚ ᱵᱟᱝ ᱛᱟᱦᱮᱸ ᱠᱟᱱᱟ᱾ ᱛᱚᱵᱮ ᱵᱚᱭᱦᱟ ᱢᱤᱥᱨᱟ, ᱫᱮᱞᱟ ᱱᱤᱛ ᱵᱚᱱ ᱧᱮᱞᱟ ᱟᱨᱦᱚᱸ ᱡᱚᱢᱟᱜ ᱚᱠᱟᱴᱟᱜ ᱫᱚ ᱵᱟᱝ ᱢᱚᱡᱟ ᱟᱵᱚᱣᱟᱜ ᱦᱚᱲᱢᱚ ᱦᱟᱹᱴᱤᱧ ᱨᱮ ᱞᱟᱹᱜᱤᱫ᱾ ᱞᱤᱵᱤᱴᱤᱠᱩᱥ 7 ᱨᱮᱭᱟᱜ 23 ᱠᱷᱚᱱ 27 ᱫᱷᱟᱹᱨᱤᱡ ᱚᱸᱰᱮ ᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ, ᱢᱮᱱᱮᱫ ᱠᱟᱱᱟᱭ, ᱢᱟᱭᱟᱢ ᱟᱨ ᱤᱛᱤᱞ ᱫᱚ ᱵᱟᱝ ᱡᱚᱢ ᱡᱟᱹᱨᱩᱲᱟ᱾ ᱥᱟᱹᱨᱤᱜᱮ ᱟᱭᱢᱟ ᱠᱷᱨᱤᱥᱴᱟᱱ ᱠᱚ ᱛᱮᱦᱮᱧ ᱡᱤᱞ ᱵᱚᱱ ᱡᱚᱢᱮᱫ ᱠᱟᱱᱟ, ᱡᱤᱞ ᱵᱚᱱ ᱠᱩᱥᱤᱭᱟᱜ ᱠᱟᱱᱟ᱾ ᱟᱨ ᱡᱤᱞ ᱵᱚᱱ ᱡᱚᱢᱮᱫ ᱠᱟᱱ ᱠᱷᱟᱱ, ᱫᱮᱞᱟ ᱱᱚᱣᱟ ᱵᱚᱱ ᱦᱩᱫᱤᱥ ᱠᱮᱴᱮᱡᱟ ᱥᱮ ᱱᱚᱣᱟ ᱵᱚᱱ ᱵᱩᱡᱷᱟᱹᱣ ᱢᱟ ᱡᱮ ᱢᱟᱭᱟᱢ ᱟᱨ ᱤᱛᱤᱞ ᱫᱚ ᱛᱤᱥ ᱦᱚᱸ ᱟᱞᱚ ᱵᱚᱱ ᱡᱚᱢ ᱢᱟ᱾ ᱪᱮᱫᱟᱜ? ᱮᱱᱛᱮᱫ ᱢᱟᱭᱟᱢ ᱛᱮᱫᱚ, ᱢᱟᱭᱟᱢ ᱨᱮᱫᱚ ᱪᱮᱫ ᱢᱮᱱᱟᱜᱼᱟ? ᱡᱤᱣᱤ ᱢᱮᱱᱟᱜᱼᱟ᱾ ᱟᱨ ᱤᱛᱤᱞ ᱨᱮᱫᱚ, ᱤᱛᱤᱞ ᱛᱮᱫᱚ ᱟᱭᱢᱟ ᱞᱮᱠᱟᱱᱟᱜ ᱠᱟᱨᱚᱱ ᱦᱩᱭᱩᱜ ᱠᱟᱱᱟ᱾ ᱤᱛᱤᱞ ᱨᱮᱫᱚ ᱢᱮᱱᱮᱫ ᱠᱟᱱᱟᱭ ᱛᱤᱡᱩ ᱠᱚ ᱛᱟᱦᱮᱱ ᱠᱟᱱᱟ᱾ ᱤᱛᱤᱞ ᱵᱷᱤᱛᱤᱨ ᱨᱮ ᱛᱤᱡᱩ ᱠᱚ ᱛᱟᱦᱮᱱ ᱠᱟᱱᱟ᱾ ᱟᱨ ᱚᱱᱟ ᱤᱛᱤᱞ ᱡᱩᱫᱤ ᱢᱚᱡᱽ ᱛᱮ ᱵᱟᱢ ᱛᱤᱠᱤ ᱞᱮᱠᱷᱟᱱ ᱥᱮ ᱢᱚᱡᱽ ᱛᱮ ᱵᱟᱢ ᱩᱛᱩ ᱞᱮᱠᱷᱟᱱ ᱥᱮ ᱢᱚᱡᱽ ᱛᱮ ᱵᱟᱢ ᱨᱟᱯᱟᱜ ᱞᱮᱠᱷᱟᱱ, ᱩᱱᱤ ᱚᱠᱟᱴᱟᱜ ᱚᱱᱟ ᱤᱛᱤᱞ ᱵᱷᱤᱛᱤᱨ ᱨᱮ ᱛᱤᱡᱩ ᱢᱮᱱᱟᱭ, ᱚᱱᱟ ᱠᱚ ᱢᱮᱱ ᱞᱮᱠᱟ ᱯᱟᱴᱣᱟ ᱞᱮᱠᱟᱱ ᱛᱤᱡᱩ ᱢᱮᱱᱟᱜ ᱠᱚᱣᱟ, ᱩᱱᱠᱩ ᱛᱤᱡᱩ ᱡᱩᱫᱤ ᱵᱟᱠᱚ ᱜᱚᱡ ᱞᱮᱱᱠᱷᱟᱱ ᱟᱨᱮᱢ ᱡᱚᱢ ᱞᱮᱠᱷᱟᱱ, ᱩᱱᱠᱩ ᱛᱤᱡᱩ ᱟᱢᱟᱜ ᱦᱚᱲᱢᱚ ᱨᱮ ᱵᱤᱞᱤᱭᱟᱭ, ᱥᱟᱸᱜᱮᱜᱼᱟᱭ, ᱦᱚᱯᱚᱱᱚᱜᱼᱟᱭ, ᱟᱨ ᱚᱱᱠᱟᱛᱮ ᱟᱢᱟᱜ ᱦᱚᱲᱢᱚ ᱦᱟᱹᱴᱤᱧ ᱫᱚ ᱪᱤᱠᱟᱹᱜᱼᱟ? ᱩᱱᱤ ᱫᱚ ᱟᱢᱟᱜ ᱦᱚᱲᱢᱚ ᱦᱟᱹᱴᱤᱧ ᱨᱮ ᱠᱟᱨᱚᱱᱮ ᱟᱹᱜᱩᱭᱟ ᱟᱨᱮᱢ ᱠᱟᱨᱚᱱᱚᱜᱼᱟ᱾ ᱱᱚᱣᱟ ᱵᱚᱱ ᱧᱟᱢᱮᱫ ᱠᱟᱱᱟ᱾ ᱟᱯᱚᱥ ᱠᱟᱹᱢᱤ 15 ᱨᱮᱭᱟᱜ 20 ᱨᱮᱵᱚᱱ ᱯᱟᱲᱦᱟᱣ ᱟᱠᱟᱱ, ᱚᱸᱰᱮ ᱦᱚᱸ ᱤᱱᱟᱹ ᱠᱟᱛᱷᱟ ᱜᱮᱵᱚᱱ ᱧᱟᱢᱮᱫ ᱠᱟᱱᱟ᱾ ᱞᱤᱵᱤᱴᱤᱠᱩᱥ 11 ᱦᱟᱹᱴᱤᱧ ᱟᱨ ᱰᱤᱴᱨᱳᱱᱚᱢᱤ 14 ᱦᱟᱹᱴᱤᱧ ᱨᱮ ᱚᱸᱰᱮ ᱟᱹᱰᱤ ᱥᱟᱯᱷᱟ ᱥᱩᱯᱷᱤ ᱛᱮ ᱵᱚᱱ ᱧᱟᱢᱮᱫ ᱠᱟᱱᱟ ᱡᱮ ᱪᱮᱫ ᱞᱮᱠᱟᱱ ᱡᱟᱱᱣᱟᱨ ᱠᱚ ᱡᱚᱢ ᱞᱮᱠ ᱠᱟᱱ ᱛᱟᱵᱚᱱᱟ ᱟᱨ ᱪᱮᱫ ᱞᱮᱠᱟᱱ ᱡᱟᱱᱣᱟᱨ ᱫᱚ ᱵᱟᱝ ᱡᱚᱢ ᱞᱮᱠ ᱠᱟᱱ ᱛᱟᱵᱚᱱᱟ᱾ ᱥᱟᱯᱷᱟ ᱥᱩᱯᱷᱤ ᱚᱸᱰᱮ ᱚᱞ ᱟᱠᱟᱱᱟ, ᱥᱟᱯᱷᱟ ᱡᱟᱱᱣᱟᱨ ᱟᱨ ᱵᱮᱥᱟᱯᱷᱟ ᱡᱟᱱᱣᱟᱨ ᱠᱚ ᱵᱤᱥᱚᱭ ᱛᱮ᱾ ᱡᱮᱥᱟᱭᱟ ᱯᱩᱛᱷᱤ 66 ᱨᱮᱭᱟᱜ 15 ᱠᱷᱚᱱ 17 ᱫᱷᱟᱹᱵᱤᱡ ᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ, ᱢᱮᱱᱮᱫ ᱠᱟᱱᱟᱭ, ᱚᱸᱰᱮ ᱫᱚ ᱥᱩᱠᱨᱤ ᱟᱨ ᱜᱩᱰᱩ ᱵᱚᱱ ᱢᱮᱛᱟ ᱠᱚ ᱠᱟᱱ, ᱱᱩᱠᱩ ᱵᱤᱥᱚᱭ ᱛᱮ ᱚᱸᱰᱮ ᱫᱚ ᱚᱞ ᱟᱠᱟᱱᱟ᱾ ᱚᱸᱰᱮ ᱫᱚ ᱢᱮᱱᱮᱫ ᱠᱟᱱᱟᱭ, ᱱᱚᱝᱠᱟᱱ ᱡᱤᱞ ᱡᱚᱡᱚᱢ ᱦᱚᱲ ᱚᱠᱚᱨ ᱚᱠᱚᱭ ᱫᱚ ᱥᱩᱠᱨᱤ ᱡᱤᱞ ᱟᱨ ᱜᱳᱰᱳ ᱡᱤᱞ ᱠᱚ ᱡᱚᱢᱮᱫ ᱠᱟᱱ, ᱚᱱᱠᱟᱱ ᱠᱚ ᱦᱚᱲ ᱫᱚ ᱡᱤᱥᱩ ᱢᱟᱹᱥᱤ ᱫᱚᱥᱟᱨ ᱪᱷᱚᱴᱮ ᱨᱩᱣᱟᱹᱲ ᱦᱤᱡᱩᱜ ᱨᱮ, ᱢᱮᱱᱮᱫ ᱠᱟᱱᱟᱭ, ᱡᱤᱥᱩ ᱢᱟᱹᱥᱤ ᱫᱚ ᱩᱱᱠᱩ ᱡᱚᱛᱚᱭ ᱪᱤᱠᱟ ᱠᱚᱣᱟᱭ? ᱢᱟᱨᱟᱣ ᱠᱚᱣᱟᱭ᱾ ᱡᱤᱥᱩ ᱢᱟᱹᱥᱤ ᱡᱚᱛᱚ ᱩᱱᱠᱩ ᱫᱚᱭ ᱥᱩᱢᱟᱹᱨ ᱠᱚᱣᱟ᱾ ᱚᱸᱰᱮ ᱢᱮᱱᱮᱫ ᱠᱟᱱᱟ, ᱢᱤᱫ ᱫᱷᱟᱣ ᱛᱮ ᱡᱚᱛᱚ ᱦᱚᱲ ᱠᱚ ᱪᱤᱠᱟᱹᱜ ᱟᱠᱚ? ᱥᱩᱢᱟᱹᱨ ᱦᱚᱪᱚᱜ ᱟᱠᱚ, ᱢᱚᱛᱞᱚᱵ ᱜᱚᱡ ᱦᱚᱪᱚᱜ ᱟᱠᱚ ᱩᱱᱠᱩ ᱫᱚ᱾ ᱟᱨ ᱩᱱᱠᱩ ᱫᱚ ᱡᱟᱭᱡᱩᱜᱽ ᱡᱤᱭᱚᱱ ᱛᱤᱥ ᱦᱚᱸ ᱵᱟᱠᱚ ᱧᱟᱢᱟ᱾ ᱵᱚᱭᱦᱟ ᱟᱨ ᱢᱤᱥᱨᱟ, ᱤᱥᱚᱨ ᱵᱟᱵᱟ ᱫᱚ ᱱᱚᱣᱟ ᱫᱷᱟᱹᱨᱛᱤ ᱛᱮ ᱜᱩᱡᱩᱜ ᱞᱟᱹᱜᱤᱫ ᱫᱚ ᱵᱟᱭ ᱠᱩᱞ ᱟᱠᱟᱫ ᱵᱚᱱᱟ, ᱵᱤᱪᱠᱚᱢ ᱡᱤᱣᱮᱫ ᱛᱟᱦᱮᱱᱚᱜ ᱞᱟᱹᱜᱤᱫ ᱜᱮ᱾ ᱢᱮᱱᱠᱷᱟᱱ ᱟᱵᱚᱣᱟᱜ ᱡᱚᱢ ᱧᱩ ᱨᱮᱭᱟᱜ ᱚᱠᱟᱴᱟᱜ ᱥᱴᱟᱭᱤᱞ ᱢᱮᱱᱟᱜ ᱛᱟᱵᱚ, ᱚᱠᱟᱴᱟᱜ ᱫᱚ ᱫᱷᱟᱨᱟ ᱠᱚ ᱢᱮᱱᱟᱜ ᱛᱟᱵᱚᱱ, ᱚᱱᱟ ᱵᱚᱱ ᱵᱚᱫᱚᱞᱮᱫ ᱠᱟᱱᱟ ᱟᱨ ᱟᱯᱱᱟᱨᱟᱜ ᱥᱟᱱᱟ ᱞᱮᱠᱟ ᱵᱚᱱ ᱡᱚᱢ ᱧᱩᱭᱮᱫ ᱠᱟᱱ ᱤᱭᱟᱹ ᱛᱮᱜᱮ ᱱᱚᱣᱟ ᱫᱷᱟᱹᱨᱛᱤ ᱨᱮ ᱟᱹᱰᱤ ᱫᱤᱱ ᱫᱚ ᱵᱟᱵᱚᱱ ᱴᱤᱠᱟᱹᱜ ᱠᱟᱱᱟ᱾ ᱮᱱᱛᱮ ᱤᱥᱚᱨᱟᱜ ᱢᱚᱱᱮ ᱢᱚᱛᱞᱚᱵ ᱥᱮ ᱡᱚᱥ ᱫᱚ ᱵᱟᱝ ᱠᱟᱱᱟ ᱡᱮ ᱟᱵᱚ ᱱᱚᱣᱟ ᱠᱚ ᱡᱤᱱᱤᱥ ᱵᱚᱱ ᱟᱯᱱᱟᱨ ᱥᱮ ᱵᱚᱱ ᱡᱚᱢ ᱟᱨ ᱵᱚᱱ ᱧᱩᱭ᱾ ᱤᱥᱚᱨ ᱫᱚᱭ ᱠᱷᱚᱡᱽ ᱠᱟᱱᱟ ᱱᱚᱣᱟ ᱫᱷᱟᱹᱨᱛᱤ ᱨᱮ ᱟᱡ ᱰᱷᱮᱨ ᱫᱤᱱ ᱡᱤᱣᱮᱫ ᱵᱚᱱ ᱛᱟᱦᱮᱱ ᱟᱨ ᱩᱱᱤᱭᱟᱜ ᱵᱷᱟᱜᱮ ᱥᱚᱢᱵᱟᱫ ᱠᱟᱛᱷᱟ ᱵᱚᱱ ᱯᱨᱚᱪᱟᱨ, ᱩᱱᱤᱭᱟᱜ ᱵᱷᱟᱜᱮ ᱥᱚᱢᱵᱟᱫ ᱠᱟᱛᱷᱟ ᱵᱚᱱ ᱟᱸᱡᱚᱢ, ᱜᱟᱯᱟᱞᱢᱟᱨᱟᱣ ᱟᱨ ᱵᱚᱱ ᱯᱟᱥᱱᱟᱣ ᱛᱟᱭ, ᱡᱮᱢᱚᱱ ᱜᱚᱴᱟ ᱫᱷᱟᱹᱨᱛᱤ ᱨᱮᱱ ᱦᱚᱲ ᱦᱚᱸ ᱵᱟᱧᱪᱟᱣ ᱠᱚ ᱧᱟᱢ᱾ ᱟᱭᱢᱟ ᱦᱚᱲ ᱯᱟᱥᱮᱡ ᱱᱚᱣᱟ ᱯᱮ ᱦᱩᱫᱤᱥᱮᱫ ᱠᱟᱱᱟ, ᱥᱩᱠᱨᱤ ᱡᱤᱞ ᱟᱨ ᱜᱩᱰᱩ ᱡᱤᱞ ᱤᱱᱟᱹᱜ ᱢᱚᱡᱽ, ᱤᱱᱟᱹᱜ ᱥᱤᱵᱤᱞᱟ, ᱟᱨ ᱱᱩᱭ ᱢᱟᱦᱟᱥᱚᱭ ᱡᱮ ᱢᱮᱱᱮᱫ ᱠᱟᱱᱟ ᱱᱚᱣᱟ ᱡᱚᱢ ᱵᱟᱝ ᱵᱩᱜᱤᱭᱟ, ᱛᱮ ᱥᱚᱥᱛᱚᱨ ᱨᱮ ᱱᱚᱝᱠᱟ ᱫᱚ ᱵᱟᱭ ᱢᱮᱱᱮᱫ ᱠᱟᱱᱟ ᱢᱮᱱᱛᱮ ᱯᱮ ᱦᱩᱫᱤᱥ ᱮᱫᱟ᱾ ᱫᱮᱞᱟ, ᱢᱟᱨᱠᱩᱥ 5 ᱨᱮᱭᱟᱜ 13 ᱨᱮ ᱯᱟᱲᱦᱟᱣ ᱛᱟᱵᱚᱱ ᱯᱮ᱾ ᱚᱸᱰᱮ ᱧᱮᱞ ᱛᱟᱵᱚᱱ ᱯᱮ, ᱚᱸᱰᱮ ᱪᱮᱫ ᱠᱟᱹᱦᱱᱤ ᱧᱟᱢᱚᱜ ᱠᱟᱱᱟ᱾ ᱦᱮᱸ, ᱚᱸᱰᱮ ᱵᱚᱱ ᱯᱟᱲᱦᱟᱣ ᱞᱮᱠᱷᱟᱱ ᱵᱚᱱ ᱧᱟᱢᱟ, ᱵᱚᱭᱦᱟ ᱟᱨ ᱢᱤᱥᱨᱟ, ᱚᱸᱰᱮ ᱫᱚ ᱡᱤᱥᱩ ᱢᱟᱹᱥᱤ 2000 ᱥᱩᱠᱨᱤ ᱪᱤᱠᱟ ᱦᱚᱪᱚ ᱠᱮᱫ ᱠᱚᱣᱟᱭ? ᱜᱚᱡ ᱦᱚᱪᱚ ᱠᱮᱫ ᱠᱚᱣᱟᱭ᱾ ᱚᱱᱟ ᱡᱟᱞᱟᱯᱩᱨᱤ ᱨᱮ ᱦᱩᱠᱩᱢᱟᱜ ᱠᱚᱣᱟ ᱟᱨ ᱡᱟᱞᱟᱯᱩᱨᱤ ᱨᱮ ᱪᱟᱞᱟᱣ ᱠᱟᱛᱮ ᱩᱱᱠᱩ ᱫᱚᱠᱚ ᱪᱤᱠᱟᱭᱮᱱᱟ ᱠᱚ? ᱩᱱᱩᱢ ᱜᱚᱡ ᱮᱱᱟ ᱠᱚ᱾ ᱩᱱᱠᱩ ᱥᱩᱠᱨᱤ ᱨᱮ ᱪᱤᱞᱤ ᱦᱩᱠᱩᱢᱟᱜ ᱠᱚ ᱛᱮᱠᱚ ᱵᱚᱞᱚᱭᱮᱱᱟ? ᱵᱟᱹᱲᱤᱡ ᱡᱤᱣ ᱩᱱᱠᱩ ᱥᱩᱠᱨᱤ ᱨᱮ ᱡᱤᱥᱩ ᱢᱟᱹᱥᱤ ᱫᱚᱭ ᱪᱤᱠᱟ ᱠᱮᱫᱟᱭ? ᱵᱚᱞᱚ ᱦᱚᱪᱚ ᱠᱮᱫ ᱠᱚᱣᱟᱭ, ᱦᱩᱠᱩᱢ ᱠᱮᱫᱟᱭ ᱟᱨ ᱠᱚ ᱵᱚᱞᱚᱭᱮᱱᱟ ᱟᱨ ᱩᱱᱠᱩ ᱫᱚ ᱱᱟᱝᱜᱽᱨᱟᱦᱟ ᱨᱮ ᱠᱚ ᱩᱱᱩᱢ ᱜᱚᱡ ᱮᱱᱟ᱾ ᱱᱚᱰᱮ ᱛᱷᱚᱲᱟ ᱜᱟᱱ ᱦᱩᱫᱤᱥ ᱛᱟᱵᱚᱱ ᱯᱮ ᱵᱚᱭᱦᱟ ᱢᱤᱥᱨᱟ, ᱱᱚᱰᱮ ᱦᱩᱫᱤᱥ ᱛᱟᱵᱚᱱ ᱯᱮ᱾ ᱡᱩᱫᱤ ᱱᱩᱠᱩ ᱥᱩᱠᱨᱤ ᱡᱩᱫᱤ ᱟᱵᱚᱨᱮᱱ ᱥᱮ ᱡᱚᱢ ᱞᱮᱠ ᱡᱤᱞ ᱠᱟᱱ ᱠᱷᱟᱱ ᱥᱩᱠᱨᱤ ᱡᱤᱞ, ᱛᱚᱵᱮ ᱱᱚᱰᱮ ᱡᱤᱥᱩ ᱢᱟᱹᱥᱤ ᱫᱚ ᱪᱮᱫᱟᱜ ᱥᱩᱠᱨᱤ ᱡᱮᱞᱟᱯᱩᱨᱤ ᱨᱮᱭ ᱜᱚᱡ ᱦᱚᱪᱚ ᱠᱮᱫ ᱠᱚᱣᱟ, ᱩᱱᱩᱢ ᱜᱚᱡ ᱦᱚᱪᱚ ᱠᱮᱫ ᱠᱚᱣᱟ? ᱪᱮᱫ ᱡᱤᱥᱩ ᱢᱟᱹᱥᱤ ᱫᱚ ᱵᱟᱭ ᱵᱟᱰᱟᱭᱟ ᱱᱩᱠᱩ ᱫᱚ ᱢᱟᱱᱣᱟ ᱠᱚᱨᱮᱱ ᱡᱚᱡᱚᱢ ᱞᱮᱠ ᱡᱟᱱᱣᱟᱨ ᱠᱟᱱᱟ ᱠᱚ? ᱪᱮᱫ ᱵᱟᱭ ᱵᱟᱲᱟᱭ ᱠᱟᱱ ᱛᱟᱦᱮᱸ ᱠᱟᱱᱟ? ᱥᱩᱠᱨᱤ ᱡᱤᱞ ᱫᱚ ᱟᱯᱱᱟᱨ ᱡᱚᱢ ᱞᱮᱠᱟᱱ ᱡᱤᱞ ᱫᱚ ᱵᱟᱝ ᱠᱟᱱᱟ᱾ ᱥᱩᱠᱨᱤᱭᱟᱜ ᱡᱤᱵᱚᱱ ᱵᱚᱱ ᱧᱮᱞ ᱞᱮᱠᱷᱟᱱ, ᱩᱱᱠᱩᱣᱟᱜ ᱜᱩᱱ ᱪᱚᱞᱚᱱ ᱵᱚᱱ ᱧᱮᱞ ᱞᱮᱠᱷᱟᱱ, ᱥᱩᱠᱨᱤ ᱫᱚ ᱪᱮᱫ ᱨᱮ ᱡᱟᱹᱥᱛᱤ ᱠᱟᱭ ᱛᱟᱦᱮᱱ ᱠᱚ ᱠᱩᱥᱤᱜᱼᱟ? ᱞᱚᱥᱚᱫ ᱨᱮ᱾ ᱟᱨ ᱵᱟᱹᱲᱤᱡ ᱵᱟᱹᱲᱤᱡᱟᱜ ᱡᱚᱢ ᱜᱮᱠᱚ ᱡᱚᱢᱟ᱾ ᱥᱮᱭᱟ ᱯᱚᱪᱷᱟ ᱚᱱᱟ ᱞᱚᱥᱚᱫ ᱨᱮ ᱪᱮᱫ ᱠᱚ ᱛᱟᱦᱮᱱ, ᱚᱱᱟᱜᱮ ᱪᱟᱠᱟᱵ ᱪᱟᱠᱟᱵ ᱩᱱᱠᱩ ᱫᱚᱠᱚ ᱪᱤᱠᱟᱹᱭᱟᱠᱚ? ᱡᱚᱢᱟᱠᱚ᱾ ᱮᱱᱛᱮ ᱤᱥᱚᱨ ᱵᱟᱵᱟ ᱩᱱᱠᱩ ᱚᱱᱟ ᱠᱟᱹᱢᱤ ᱞᱟᱹᱜᱤᱫ ᱜᱮ ᱵᱮᱱᱟᱣ ᱟᱠᱟᱫ ᱠᱚᱣᱟ᱾ ᱚᱱᱟ ᱥᱟᱯᱷᱟᱭ ᱞᱟᱹᱜᱤᱫ, ᱚᱱᱟ ᱵᱟᱹᱲᱤᱡᱟᱜ ᱠᱚ, ᱠᱟᱪᱲᱟ ᱠᱚ, ᱚᱠᱟ ᱠᱚᱛᱮ ᱱᱟᱞᱟ ᱠᱚᱨᱮ ᱢᱮᱱᱟᱜ, ᱞᱚᱥᱚᱫ ᱠᱚᱨᱮ ᱢᱮᱱᱟᱜ, ᱚᱱᱟ ᱠᱚ ᱡᱚᱛᱚ ᱥᱟᱯᱷᱟᱭ ᱞᱟᱹᱜᱤᱫ ᱤᱥᱚᱨ ᱵᱟᱵᱟ ᱫᱚ ᱩᱱᱠᱩᱭ ᱵᱮᱱᱟᱣ ᱟᱠᱟᱫ ᱠᱚᱣᱟ᱾ ᱟᱨ ᱚᱱᱟ ᱤᱭᱟᱹ ᱛᱮᱜᱮ ᱟᱭᱢᱟ ᱦᱚᱲ ᱫᱚ ᱩᱱᱠᱩ ᱫᱚᱠᱚ ᱢᱮᱛᱟ ᱠᱚᱣᱟ ᱟᱥᱟᱢ ᱴᱨᱟᱠᱴᱚᱨ᱾ ᱢᱟᱱᱮ ᱩᱱᱠᱩ ᱫᱚᱠᱚ ᱥᱟᱯᱷᱟᱭᱟ᱾ ᱪᱮᱫ ᱚᱠᱟᱴᱟᱜ ᱫᱚ ᱟᱵᱚ ᱢᱟᱱᱣᱟ ᱵᱟᱵᱚᱱ ᱡᱚᱢ, ᱚᱠᱟᱴᱟᱜ ᱫᱚ ᱥᱮᱛᱟ ᱦᱚᱸ ᱵᱟᱠᱚ ᱡᱚᱢ, ᱚᱱᱠᱟᱱᱟᱜ ᱡᱤᱱᱤᱥ ᱩᱱᱠᱩ ᱫᱚᱠᱚ ᱡᱚᱢ ᱨᱟᱴ ᱯᱟᱴ ᱪᱟᱵᱟᱭᱟ᱾ ᱟᱨ ᱚᱱᱟ ᱤᱭᱟᱹ ᱛᱮᱜᱮ ᱥᱩᱠᱨᱤ ᱡᱤᱞ ᱨᱮᱫᱚ ᱢᱮᱱᱮᱫ ᱠᱟᱱᱟ ᱠᱚ, ᱩᱱᱠᱩ ᱯᱟᱴᱣᱟ ᱞᱮᱠᱟ ᱛᱤᱡᱩ ᱟᱹᱰᱤ ᱟᱸᱴ ᱠᱚ ᱧᱟᱢᱚᱜ ᱠᱟᱱᱟ ᱢᱮᱱᱛᱮ ᱰᱚᱠᱴᱚᱨ ᱠᱚ ᱜᱚᱦᱟᱭᱮᱫ ᱠᱟᱱᱟ ᱥᱮ ᱰᱚᱠᱴᱚᱨ ᱠᱚ ᱞᱟᱹᱭᱮᱫ ᱠᱟᱱᱟ ᱩᱱᱠᱩ ᱨᱮᱫᱚ᱾ ᱟᱨ ᱩᱱᱠᱩ ᱛᱤᱡᱩ ᱫᱚ ᱟᱹᱰᱤ ᱜᱮ ᱠᱚ ᱠᱷᱟᱛᱟᱨᱱᱟᱠᱟ ᱟᱵᱚᱣᱟᱜ ᱦᱚᱲᱢᱚ ᱨᱮ᱾ ᱛᱚ ᱵᱚᱭᱦᱟ ᱟᱨ ᱢᱤᱥᱨᱟ, ᱥᱩᱠᱨᱤ ᱫᱚ ᱩᱱᱠᱩ ᱫᱚ ᱵᱟᱹᱲᱤᱡᱟᱜ ᱥᱟᱯᱷᱟᱭ ᱞᱟᱹᱜᱤᱫ ᱜᱮ ᱤᱥᱚᱨ ᱵᱟᱵᱟ ᱫᱚ ᱱᱚᱣᱟ ᱫᱷᱟᱹᱨᱛᱤ ᱨᱮ ᱵᱮᱱᱟᱣ ᱟᱠᱟᱫ ᱠᱚᱣᱟ, ᱥᱤᱨᱡᱟᱹᱣ ᱟᱠᱟᱫ ᱠᱚᱣᱟ᱾ ᱢᱮᱱᱠᱷᱟᱱ ᱢᱟᱱᱣᱟᱣᱟᱜ ᱢᱤᱫᱴᱮᱱ ᱡᱚᱢ ᱡᱤᱱᱤᱥ ᱥᱮ ᱡᱚᱢ ᱡᱤᱱᱤᱥ ᱡᱤᱞ ᱢᱮᱱᱛᱮ ᱫᱚ ᱵᱟᱝ᱾ ᱛᱮᱦᱮᱧ ᱮᱴᱟᱜ ᱮᱴᱟᱜ ᱫᱤᱥᱚᱢ ᱨᱮᱵᱚᱱ ᱪᱟᱞᱟᱣ ᱞᱮᱱᱠᱷᱟᱱ ᱟᱨ ᱵᱚᱱ ᱧᱮᱞ ᱞᱮᱠᱚ ᱠᱷᱟᱱ, ᱱᱩᱠᱩ ᱫᱚ ᱚᱱᱮ ᱠᱚ ᱢᱮᱱᱟ ᱢᱟᱱᱣᱟ ᱜᱩᱨᱤᱡ ᱥᱟᱯᱷᱟ ᱠᱚ ᱠᱟᱱᱟ ᱠᱚ᱾ ᱮᱴᱟᱜ ᱮᱴᱟᱜ ᱫᱤᱥᱚᱢ ᱨᱮᱫᱚ ᱚᱱᱟ ᱢᱟᱱᱣᱟ ᱜᱩᱨᱤᱡ ᱥᱟᱯᱷᱟᱭ ᱞᱟᱹᱜᱤᱫ ᱩᱱᱠᱩ ᱫᱚᱠᱚ ᱡᱚᱜᱟᱣ ᱫᱚᱦᱚ ᱠᱚᱣᱟ, ᱩᱱᱠᱩ ᱫᱚᱠᱚ ᱟᱹᱥᱩᱞ ᱠᱚᱣᱟ, ᱡᱚᱢ ᱞᱟᱹᱜᱤᱫ ᱫᱚ ᱵᱟᱝ᱾ ᱡᱚᱢ ᱡᱟᱱᱣᱟᱨ ᱫᱚᱠᱚ ᱢᱮᱱᱛᱮ ᱫᱚ ᱵᱟᱠᱚ ᱟᱹᱥᱩᱞᱮᱫ ᱠᱚᱣᱟ᱾ ᱩᱱᱠᱩ ᱫᱚ ᱢᱟᱱᱣᱟᱣᱟᱜ ᱚᱠᱟᱴᱟᱜ ᱜᱩᱨᱤᱡ ᱢᱮᱱᱟᱜ ᱛᱟᱵᱚᱱ, ᱚᱱᱟ ᱜᱩᱨᱤᱡ ᱥᱟᱯᱷᱟᱭ ᱞᱟᱹᱜᱤᱫ ᱩᱱᱠᱩ ᱫᱚᱠᱚ ᱟᱹᱥᱩᱞ ᱠᱚᱣᱟ᱾ ᱵᱩᱡᱷᱟᱹᱣ ᱠᱮᱫᱟ ᱵᱚᱱ? ᱱᱚᱣᱟ ᱵᱩᱡᱷᱟᱹᱣ ᱠᱟᱛᱟ ᱵᱚᱱ ᱯᱮ᱾ ᱱᱤᱛᱚᱜ ᱫᱚ ᱚᱠᱟᱴᱟᱜ ᱫᱚᱠᱚ ᱤᱝᱞᱤᱥ ᱛᱮᱠᱚ ᱢᱮᱛᱟᱜ ᱠᱟᱱ beer, wine and alcohol᱾ ᱟᱵᱚ ᱦᱚᱲ ᱛᱮᱫᱚ ᱯᱟᱥᱮᱡ ᱵᱩᱵᱩᱞᱟᱜ ᱫᱟᱨᱠᱷᱟ ᱨᱟᱥᱟ, ᱦᱟᱺᱰᱤ ᱥᱮ ᱯᱟᱹᱣᱨᱟᱹ ᱵᱚᱱ ᱞᱮᱠᱷᱟ ᱢᱮᱛᱟᱜ ᱠᱟᱱ, ᱚᱱᱟ ᱵᱤᱥᱚᱭ ᱛᱮᱵᱚᱱ ᱪᱮᱫᱟ᱾ ᱰᱤᱴᱨᱳᱱᱚᱢᱤ 29 ᱨᱮᱭᱟᱜ 18 ᱠᱷᱚᱱ 21 ᱫᱷᱟᱹᱨᱤᱡ ᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ, ᱢᱮᱱᱮᱫ ᱠᱟᱱᱟᱭ, ᱱᱚᱣᱟ ᱫᱚ ᱢᱤᱫᱴᱮᱱ ᱵᱤᱥ ᱠᱟᱱᱟ, ᱱᱟᱜᱚᱫᱟᱱᱟ ᱞᱮᱠᱟ ᱱᱚᱣᱟ ᱫᱚ ᱵᱤᱥ ᱠᱟᱱᱟ᱾ ᱟᱨ ᱢᱤᱫᱴᱮᱱ ᱱᱤᱯᱷᱩᱴ ᱦᱚᱲ ᱡᱩᱫᱤ ᱱᱚᱣᱟᱭ ᱵᱮᱵᱚᱦᱟᱨ ᱞᱮᱠᱷᱟᱱ, ᱩᱱᱤ ᱫᱚ ᱟᱹᱰᱤ ᱩᱥᱟᱹᱨᱟ ᱜᱮ ᱪᱤᱠᱟᱹᱜᱼᱟᱭ, ᱱᱚᱣᱟ ᱫᱷᱟᱹᱨᱛᱤ ᱠᱷᱚᱱᱮ ᱥᱮᱱ ᱞᱟᱦᱟᱜᱼᱟ᱾ ᱟᱨ ᱱᱚᱣᱟ ᱫᱚ ᱱᱚᱝᱠᱟᱱ ᱵᱤᱥ ᱠᱟᱱᱟ, ᱧᱩ ᱛᱚᱨᱟ ᱫᱚ ᱵᱟᱢ ᱪᱤᱠᱟᱹᱜᱼᱟ, ᱢᱮᱱᱠᱷᱟᱱ ᱵᱟᱹᱭ ᱵᱟᱹᱭ ᱛᱮ, ᱵᱟᱹᱭ ᱵᱟᱹᱭ ᱛᱮ, ᱵᱟᱹᱭ ᱵᱟᱹᱭ ᱛᱮ ᱟᱢ ᱫᱚ ᱪᱤᱠᱟ ᱢᱮᱭᱟᱭ, ᱠᱚᱢᱡᱳᱨ ᱢᱮᱭᱟᱭ, ᱥᱮ ᱵᱷᱤᱛᱨᱤ ᱥᱮᱫ ᱠᱷᱚᱱ ᱚᱱᱮ ᱠᱚ ᱢᱮᱱ ᱞᱮᱠᱟ, ᱥᱟᱵᱚᱱ ᱞᱮᱠᱟ, ᱥᱨᱟᱯ ᱞᱮᱠᱟ ᱟᱢ ᱫᱚ ᱡᱟᱞ ᱢᱮᱭᱟᱭ, ᱡᱟᱞ ᱢᱮᱭᱟᱭ, ᱡᱟᱞ ᱢᱮᱭᱟᱭ, ᱟᱨ ᱢᱤᱫ ᱫᱤᱱ ᱦᱤᱞᱳᱜ ᱪᱤᱠᱟ ᱢᱮᱭᱟᱭ, ᱡᱟᱞ ᱪᱟᱵᱟ ᱢᱮᱭᱟᱭ᱾ ᱠᱟᱹᱦᱛᱩᱠ 20 ᱨᱮᱭᱟᱜ 1 ᱨᱮ ᱱᱚᱣᱟ ᱵᱚᱱ ᱯᱟᱲᱦᱟᱣ, ᱚᱸᱰᱮ ᱵᱚᱱ ᱯᱟᱲᱦᱟᱣ ᱞᱮᱠᱷᱟᱱ ᱵᱚᱱ ᱧᱟᱢᱟ, ᱢᱮᱱᱟᱭ, ᱵᱩᱵᱩᱞᱟᱜ ᱫᱚ ᱠᱟᱹᱣᱢᱟᱹᱣᱤᱡ ᱠᱟᱱᱟᱭ᱾ ᱟᱨ ᱥᱟᱹᱨᱤᱜᱮ ᱚᱠᱚᱭ ᱱᱚᱣᱟ ᱵᱩᱵᱩᱞᱟᱜ ᱠᱚ ᱡᱚᱢ ᱥᱮ ᱠᱚ ᱧᱩᱭᱮᱫ ᱠᱟᱱ, ᱩᱱᱠᱩ ᱫᱚ ᱪᱩᱯᱪᱟᱯ ᱫᱚ ᱵᱟᱠᱚ ᱫᱩᱲᱩᱵ ᱠᱚᱜᱼᱟ᱾ ᱠᱟᱹᱣᱢᱟᱹᱣᱟᱭ, ᱟᱞᱵᱟᱴ ᱥᱟᱞᱵᱟᱴ ᱮ ᱨᱚᱲᱟ, ᱟᱨ ᱧᱮᱞ ᱦᱚᱸ ᱵᱟᱹᱲᱤᱡ ᱵᱟᱹᱲᱤᱡᱟᱜ ᱜᱮ ᱩᱱᱤ ᱫᱚ ᱪᱤᱠᱟᱹᱭᱟᱭ, ᱧᱮᱞᱟᱭ᱾ ᱦᱮᱸ ᱥᱮ ᱵᱟᱝ? ᱱᱚᱣᱟ ᱵᱚᱱ ᱵᱟᱰᱟᱭ ᱜᱮᱭᱟ᱾ ᱠᱟᱹᱦᱛᱩᱠ ᱨᱮᱭᱟᱜ ᱜᱮ 23 ᱨᱮᱭᱟᱜ 29 ᱠᱷᱚᱱ 32 ᱫᱷᱟᱹᱨᱤᱡ, ᱵᱚᱭᱦᱟ ᱟᱨ ᱢᱤᱥᱨᱟ, ᱯᱟᱲᱦᱟᱣ ᱛᱟᱵᱚᱱ ᱯᱮ᱾ ᱟᱹᱰᱤ ᱢᱚᱡᱽ ᱚᱸᱰᱮ ᱚᱞ ᱟᱠᱟᱱᱟ ᱚᱱᱠᱟᱱ ᱠᱚ ᱦᱚᱲ ᱠᱚ ᱞᱟᱹᱜᱤᱫ ᱵᱤᱥᱚᱭ ᱛᱮ᱾ ᱦᱮᱸ, ᱟᱨ ᱚᱠᱚᱭ ᱚᱸᱰᱮ ᱫᱚ ᱢᱮᱱᱮᱫ ᱠᱟᱱᱟ, ᱚᱠᱚᱭᱟᱜ ᱫᱚ ᱦᱟᱭ ᱦᱟᱭ ᱥᱮ ᱚᱠᱚᱭᱟᱜ ᱫᱚ ᱡᱟᱨᱮ ᱡᱟᱨᱮ᱾ ᱥᱟᱹᱨᱤᱜᱮ ᱱᱚᱣᱟ ᱠᱚᱠᱚ ᱡᱚᱢ ᱟᱨ ᱠᱚ ᱧᱩᱭᱮᱫ ᱠᱟᱱ ᱥᱮᱠᱚ ᱵᱮᱵᱚᱦᱟᱨᱮᱫ ᱠᱟᱱ ᱦᱚᱲ, ᱩᱱᱠᱩ ᱫᱚ ᱡᱟᱨᱮ ᱡᱟᱨᱮ ᱟᱨ ᱦᱟᱭ ᱦᱟᱭ᱾ ᱦᱟᱭ ᱦᱟᱭ ᱫᱚ ᱛᱤᱱ ᱨᱮᱵᱚᱱ ᱢᱮᱱᱮᱫ ᱠᱟᱱᱟ? ᱡᱟᱦᱟᱸᱭ ᱢᱤᱫᱴᱮᱱ ᱦᱚᱲᱮ ᱜᱩᱡᱩᱜ ᱠᱟᱱᱟᱭ ᱥᱮ ᱠᱮ ᱪᱤᱠᱟᱹᱜ ᱠᱟᱱᱟᱭ, ᱦᱟᱭ ᱦᱟᱭᱚᱜ ᱠᱟᱱᱟᱭ, ᱩᱱ ᱥᱚᱢᱚᱭ ᱜᱮ ᱱᱚᱣᱟ ᱦᱟᱭ ᱦᱟᱭ ᱫᱚᱵᱚᱱ ᱨᱚᱲᱟ, ᱦᱮᱸ ᱥᱮ ᱵᱟᱝ? ᱴᱷᱤᱠ᱾ ᱛᱚᱵᱮ ᱵᱩᱵᱩᱞᱟᱜ ᱫᱚ ᱢᱮᱱᱮᱫ ᱠᱟᱱᱟᱭ, ᱟᱞᱚᱢ ᱵᱮᱸᱜᱮᱫᱟᱜᱼᱟ᱾ ᱟᱭᱢᱟ ᱦᱚᱲ ᱚᱠᱚᱭ ᱦᱟᱺᱰᱤ ᱯᱟᱹᱣᱨᱟᱹ ᱵᱟᱠᱚ ᱵᱟᱹᱜᱤ ᱫᱟᱲᱮᱭᱟᱜ, ᱚᱱᱟ ᱨᱮᱠᱚ ᱞᱟᱛᱷᱲᱮᱣ ᱟᱠᱟᱱ, ᱩᱱᱠᱩ ᱦᱚᱲ ᱪᱮᱫ ᱠᱚ ᱢᱮᱱᱟ ᱵᱟᱲᱟᱭᱟ ᱯᱮ? ᱥᱚᱥᱛᱨᱚ ᱨᱮᱫᱚ ᱚᱠᱚᱨ ᱚᱠᱟ ᱴᱷᱮᱡ ᱚᱞ ᱟᱠᱟᱱᱟ, ᱢᱮᱱᱫᱟ ᱦᱟᱺᱰᱤ ᱟᱞᱚᱢ ᱧᱩᱭᱟ ᱥᱮ ᱯᱟᱹᱣᱨᱟᱹ ᱟᱞᱚᱢ ᱧᱩᱭᱟ, ᱪᱩᱴᱤ ᱟᱞᱚᱢ ᱧᱩᱭᱟ ᱥᱮ ᱮᱢᱟᱱ ᱛᱮᱭᱟᱜ ᱟᱞᱚᱢ ᱡᱚᱢᱟ? ᱚᱠᱚᱨ ᱚᱠᱟ ᱴᱷᱮᱡ ᱚᱞ ᱟᱠᱟᱱᱟ? ᱱᱚᱰᱮ ᱢᱮᱱᱮᱫ ᱠᱟᱱᱟ, ᱵᱚᱭᱦᱟ ᱟᱨ ᱢᱤᱥᱨᱟᱧ ᱞᱟᱹᱭ ᱟᱵᱚᱱ ᱠᱟᱱᱟ, ᱵᱩᱵᱩᱞᱟᱜ ᱫᱚ ᱟᱞᱚᱢ ᱵᱮᱸᱜᱮᱫᱟᱜᱼᱟ ᱢᱮᱱᱛᱮᱭ ᱢᱮᱛᱟ ᱵᱚᱱ ᱠᱟᱱᱟ ᱠᱟᱹᱦᱛᱩᱠ ᱯᱩᱛᱷᱤ ᱨᱮ᱾ ᱧᱩ ᱨᱮᱭᱟᱜ ᱢᱟ ᱟᱹᱰᱤ ᱥᱟᱺᱜᱤᱧ ᱨᱮᱭᱟᱜ ᱠᱟᱛᱷᱟ ᱠᱟᱱ, ᱢᱮᱱᱟ ᱵᱮᱸᱜᱮᱫ ᱦᱚᱸ ᱟᱞᱚᱢ ᱵᱮᱸᱜᱮᱫᱟ ᱚᱱᱟ ᱫᱚ᱾ ᱮᱱᱛᱮ ᱪᱮᱫ ᱠᱟᱱᱟ? ᱠᱟᱹᱨᱤ ᱱᱟᱹᱝᱜᱤ ᱵᱤᱧ ᱞᱮᱠᱟᱭ ᱥᱚᱜᱟᱜᱼᱟ᱾ ᱧᱮᱞᱚᱜ ᱨᱮᱫᱚ ᱟᱹᱰᱤ ᱢᱚᱡᱽ ᱥᱚᱲᱚᱢ ᱜᱮ ᱧᱮᱞᱚᱜᱼᱟ, ᱟᱨᱟᱜ ᱜᱮ ᱵᱟᱹᱴᱤ ᱨᱮ ᱧᱮᱞᱚᱜᱼᱟ, ᱢᱮᱱᱠᱷᱟᱱ ᱛᱤᱱ ᱨᱮᱢ ᱟᱯᱱᱟᱨᱟ, ᱩᱱᱤ ᱠᱟᱹᱨᱤ ᱱᱟᱹᱝᱜᱤ ᱵᱤᱧ ᱪᱮᱫ ᱞᱮᱠᱟ ᱠᱚ ᱵᱤᱥᱟᱱᱟ ᱟᱨ ᱠᱚ ᱥᱚᱜᱟᱜᱼᱟ, ᱚᱱᱠᱟ ᱜᱮ ᱱᱚᱣᱟ ᱦᱚᱸ ᱟᱵᱚᱣᱟᱜ ᱡᱤᱵᱚᱱ ᱨᱮ ᱪᱤᱠᱟᱹᱭᱟ, ᱵᱟᱹᱲᱤᱡ ᱫᱟᱲᱮᱭᱟᱜᱼᱟᱭ ᱥᱮ ᱵᱟᱹᱲᱤᱡᱚᱜ ᱠᱟᱱᱟ᱾ ᱛᱮᱦᱮᱧ ᱦᱟᱺᱰᱤ ᱧᱩ ᱛᱮ ᱚᱠᱚᱭ ᱵᱟᱠᱚ ᱜᱩᱡᱩᱜ ᱠᱟᱱᱟ? ᱵᱟᱵᱚᱱ ᱧᱮᱞ ᱠᱟᱜ ᱠᱚᱣᱟ? ᱵᱟᱵᱚᱱ ᱵᱟᱰᱟᱭᱮᱫ ᱠᱚᱣᱟ? ᱦᱟᱺᱰᱤ ᱧᱩ ᱛᱮ ᱚᱠᱚᱭ ᱵᱟᱠᱚ ᱰᱤᱸᱜᱽᱨᱟᱹᱜ ᱠᱟᱱᱟ? ᱚᱠᱚᱭ ᱵᱟᱠᱚ ᱨᱮᱸᱜᱮᱡᱚᱜ ᱠᱟᱱᱟ? ᱯᱟᱥᱮᱡ ᱵᱚᱱ ᱧᱮᱞ ᱟᱠᱟᱫ ᱠᱚᱜᱮᱭᱟ᱾ ᱛᱚ ᱟᱵᱚ ᱢᱟ ᱢᱟᱹᱥᱤ ᱨᱮᱱ ᱦᱚᱲ ᱠᱟᱱ ᱵᱚᱱ, ᱢᱟᱹᱥᱤ ᱨᱮᱱ ᱵᱚᱭᱦᱟ ᱢᱤᱥᱨᱟ ᱠᱚ ᱠᱟᱱ ᱵᱚᱱ᱾ ᱛᱚ ᱟᱵᱚ ᱫᱚ ᱱᱚᱣᱟ ᱪᱮᱫ ᱞᱮᱠᱟ ᱛᱮᱵᱚᱱ ᱵᱮᱵᱚᱦᱟᱨ ᱫᱟᱲᱮ ᱠᱮᱭᱟ? ᱟᱵᱚ ᱨᱮᱢᱟ ᱟᱹᱠᱤᱞ ᱢᱮᱱᱟᱜ, ᱟᱵᱚ ᱨᱮᱢᱟ ᱥᱚᱥᱛᱚᱨ ᱢᱮᱱᱟᱜ᱾ ᱛᱚ ᱱᱚᱣᱟ ᱫᱚ ᱟᱵᱚ ᱞᱟᱹᱜᱤᱫ ᱫᱚ ᱮᱠᱟᱞᱛᱮ ᱵᱟᱝ ᱠᱟᱱᱟ, ᱟᱵᱚ ᱞᱟᱹᱜᱤᱫ ᱫᱚ ᱡᱚᱢᱟᱜ ᱵᱟᱝ ᱠᱟᱱᱟ᱾ ᱡᱮᱥᱟᱭᱟ 5 ᱨᱮᱭᱟᱜ 11 ᱨᱮ ᱟᱨ ᱡᱮᱥᱟᱭᱟ 28 ᱨᱮᱭᱟᱜ 7 ᱟᱨ 8 ᱨᱮᱵᱚᱱ ᱯᱟᱲᱦᱟᱣ ᱞᱮᱠᱷᱟᱱ, ᱚᱸᱰᱮ ᱦᱚᱸ ᱦᱟᱭ ᱦᱟᱭ ᱟᱨ ᱡᱟᱨᱮ ᱡᱟᱨᱮ ᱵᱤᱥᱚᱭ ᱛᱮᱜᱮ ᱚᱞ ᱠᱟᱱᱟ, ᱚᱠᱚᱭ ᱠᱚ ᱱᱚᱣᱟ ᱠᱚ ᱧᱩ ᱟᱨ ᱠᱚ ᱵᱮᱵᱚᱦᱟᱨᱮᱫ ᱠᱟᱱ ᱦᱚᱲ᱾ ᱠᱟᱹᱦᱛᱩᱠ 31 ᱨᱮᱭᱟᱜ ᱜᱮ 4, 5 ᱨᱮᱵᱚᱱ ᱯᱟᱲᱦᱟᱣ ᱞᱮᱠᱷᱟᱱ ᱵᱚᱱ ᱧᱟᱢᱟ, ᱢᱮᱱᱮᱫ ᱠᱟᱱᱟᱭ, ᱨᱟᱯᱟᱡᱽ ᱠᱚ ᱫᱚ ᱱᱚᱣᱟ ᱵᱟᱝ ᱵᱮᱵᱚᱦᱟᱨ ᱞᱮᱠ ᱠᱟᱱ ᱛᱟᱠᱚᱣᱟ᱾ ᱨᱟᱯᱟᱡᱽ ᱠᱚᱫᱚ ᱚᱠᱚᱭ ᱠᱚ ᱠᱟᱱᱟ ᱠᱚ? ᱚᱠᱚᱭ ᱫᱚ ᱫᱤᱥᱚᱢ ᱠᱚ ᱪᱟᱞᱟᱣᱮᱫ ᱠᱟᱱ, ᱴᱷᱤᱠ ᱜᱮᱭᱟ᱾ ᱟᱨ ᱟᱵᱚ ᱠᱷᱨᱤᱥᱴᱟᱱ ᱠᱚ ᱞᱟᱹᱜᱤᱫ ᱫᱚ ᱚᱠᱚᱭ ᱫᱚ ᱠᱟᱹᱞᱤᱥᱤᱭᱟᱹ ᱠᱚ ᱪᱟᱞᱟᱣᱮᱫ ᱠᱟᱱ, ᱜᱤᱨᱡᱟᱹ ᱠᱚ ᱪᱟᱞᱟᱣᱮᱫ ᱠᱟᱱ, ᱟᱨ ᱠᱷᱨᱤᱥᱴᱟᱱ ᱢᱟᱱᱰᱟᱨ ᱨᱮ ᱥᱚᱢᱟᱡᱽ ᱨᱮᱱ ᱟᱹᱭᱩᱨ ᱠᱚ ᱠᱟᱱ ᱠᱚ, ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱵᱟᱯᱞᱟ ᱵᱤᱦᱟᱹ ᱠᱚᱠᱚ ᱪᱟᱞᱟᱣ ᱯᱟᱨᱚᱢᱮᱫ ᱠᱟᱱ, ᱱᱚᱝᱠᱟᱱ ᱠᱚ ᱦᱚᱲ ᱱᱚᱣᱟ ᱫᱚ ᱢᱮᱱᱮᱫ ᱠᱟᱱᱟᱭ ᱵᱟᱝ ᱵᱮᱵᱚᱦᱟᱨ ᱞᱮᱠ ᱠᱟᱱ ᱛᱟᱠᱚᱣᱟ᱾ ᱪᱮᱫᱟᱜ? ᱮᱱᱛᱮ ᱩᱱᱠᱩ ᱫᱚ ᱵᱩᱜᱤ ᱢᱚᱡᱽ ᱦᱩᱫᱤᱥ ᱵᱩᱸᱫᱤᱥ ᱛᱟᱦᱮᱱ ᱞᱮᱠ ᱠᱟᱱᱟ᱾ ᱩᱱᱠᱩ ᱫᱚ ᱢᱤᱫᱴᱮᱱ ᱥᱚᱱᱚᱛ ᱵᱟᱯᱞᱟ ᱯᱟᱨᱚᱢ ᱞᱟᱹᱜᱤᱫ ᱢᱚᱡᱽ ᱦᱩᱫᱤᱥ ᱡᱟᱹᱨᱩᱲ ᱠᱚᱣᱟ᱾ ᱢᱤᱫ ᱦᱚᱲ ᱡᱷᱟᱜᱽᱲᱟ ᱡᱷᱟᱹᱴᱤᱭᱮᱱᱟᱭ, ᱩᱱᱠᱤᱱᱟᱜ ᱵᱤᱪᱟᱹᱨ ᱛᱟᱹᱠᱤᱱ ᱞᱟᱹᱜᱤᱫ ᱢᱚᱡᱽ ᱦᱩᱫᱤᱥ ᱡᱟᱹᱨᱩᱲᱟᱭᱟ᱾ ᱟᱨ ᱛᱤᱱᱨᱮ ᱱᱚᱣᱟ ᱠᱚᱵᱚᱱ ᱵᱮᱵᱚᱦᱟᱨᱮᱫ ᱠᱟᱱᱟ, ᱩᱱᱨᱮ ᱟᱵᱚᱣᱟᱜ ᱦᱩᱫᱤᱥ ᱵᱚᱱᱫᱤᱥ ᱫᱚ ᱪᱤᱠᱟᱹᱜ ᱠᱟᱱᱟ? ᱵᱟᱹᱲᱤᱡᱚᱜ ᱠᱟᱱᱟ᱾ ᱪᱮᱫ ᱞᱮᱠᱟᱛᱮ ᱵᱟᱹᱲᱤᱡᱚᱜ ᱠᱟᱱᱟ ᱵᱚᱭᱦᱟ ᱢᱤᱥᱨᱟ? ᱮᱱᱛᱮ ᱱᱚᱣᱟ ᱨᱮᱫᱚ ᱵᱤᱥ ᱢᱮᱱᱟᱜᱼᱟ᱾ ᱟᱨ ᱚᱱᱟ ᱵᱤᱥ ᱫᱚ ᱟᱵᱚᱣᱟᱜ ᱚᱱᱟ ᱢᱚᱡᱽ ᱢᱚᱡᱽ ᱦᱩᱫᱤᱥ ᱠᱚ ᱚᱠᱟᱴᱟᱜ ᱦᱟᱛᱟᱝ ᱨᱮ ᱢᱮᱱᱟᱜ ᱛᱟᱵᱚᱱ, ᱚᱱᱟ ᱫᱚᱭ ᱪᱤᱠᱟᱹᱭᱮᱫ ᱠᱟᱱᱟᱭ? ᱡᱮᱨᱮᱫ ᱜᱚᱡ ᱮᱫ ᱠᱟᱱᱟᱭ᱾ ᱚᱱᱟ ᱡᱮᱨᱮᱫ ᱜᱚᱡ ᱠᱟᱱᱟᱭ ᱚᱱᱟ ᱠᱚᱫᱚ᱾ ᱟᱨ ᱟᱵᱚᱨᱮ ᱢᱚᱡᱽ ᱦᱩᱫᱤᱥ ᱵᱚᱱᱫᱤᱥ ᱵᱟᱝ ᱛᱟᱦᱮᱱ ᱠᱟᱱ ᱛᱟᱵᱚᱱᱟ᱾ ᱵᱤᱪᱠᱚᱢ ᱟᱵᱚᱨᱮ ᱚᱱᱟ ᱛᱤᱸᱜᱩ ᱴᱟᱨᱦᱟᱣ ᱫᱟᱲᱮ, ᱵᱮᱞᱮᱱᱥ ᱚᱠᱟᱴᱟᱜ ᱫᱚᱠᱚ ᱢᱮᱛᱟᱜ ᱠᱟᱱ, ᱚᱱᱟ ᱦᱚᱸᱭ ᱵᱟᱹᱲᱤᱡ ᱮᱫ ᱛᱟᱵᱚᱱᱟ᱾ ᱟᱨ ᱯᱟᱥᱮᱡ ᱵᱚᱱ ᱧᱮᱞ ᱟᱠᱟᱫ ᱠᱚᱜᱮᱭᱟ, ᱚᱠᱚᱭ ᱱᱚᱣᱟ ᱠᱚ ᱵᱮᱵᱚᱦᱟᱨᱮᱫ ᱠᱟᱱ ᱟᱨ ᱠᱚ ᱧᱩᱭᱮᱫ ᱠᱟᱱ ᱦᱚᱲ ᱫᱚ, ᱩᱱᱠᱩ ᱫᱚ ᱥᱟᱠᱲᱟ ᱰᱟᱦᱟᱨ ᱫᱚ ᱵᱟᱠᱚ ᱛᱟᱲᱟᱢ ᱫᱟᱲᱮᱭᱟᱜᱼᱟ᱾ ᱩᱱᱠᱩ ᱫᱚ ᱟᱹᱰᱤ ᱚᱥᱟᱨ ᱰᱟᱦᱟᱨ ᱪᱤᱠᱟᱹ ᱠᱚᱣᱟ, ᱡᱟᱹᱨᱩᱲ ᱠᱚᱣᱟ᱾ ᱵᱟᱯᱮ ᱯᱟᱹᱛᱭᱟᱹᱜ ᱠᱟᱱᱟ? ᱵᱟᱯᱮ ᱯᱟᱹᱛᱭᱟᱹᱜ ᱠᱟᱱ ᱠᱷᱟᱡ ᱢᱟ ᱚᱱᱟ ᱵᱷᱤᱰᱤᱭᱳ ᱧᱮᱞ ᱛᱟᱵᱚᱱ ᱯᱮ᱾ ᱢᱟ ᱱᱩᱭ ᱦᱚᱲ ᱧᱮᱞᱮ ᱛᱟᱵᱚᱱ ᱯᱮ, ᱚᱠᱚᱨᱮ ᱥᱟᱢᱵᱲᱟᱣ ᱫᱟᱲᱮᱭᱟᱜ ᱠᱟᱱᱟ, ᱟᱡᱛᱮ ᱟᱡ ᱵᱟᱹᱦᱩᱭ ᱥᱟᱵ ᱟᱠᱟᱫᱮᱭᱟ᱾ ᱮᱱᱛᱮ ᱩᱱᱤᱭᱟᱜ ᱚᱱᱟ ᱥᱟᱢᱵᱲᱟᱣ ᱫᱟᱲᱮ ᱛᱮᱫ ᱜᱮ ᱚᱱᱟ ᱫᱚ ᱪᱤᱠᱟᱹᱣ ᱟᱠᱟᱱ ᱛᱟᱭᱟ, ᱜᱚᱡ ᱟᱠᱟᱱ ᱛᱟᱭᱟ᱾ ᱟᱨ ᱚᱱᱟᱛᱮ ᱩᱱᱤ ᱫᱚ ᱟᱡ ᱛᱮᱫᱚ ᱵᱟᱭ ᱛᱟᱲᱟᱢ ᱫᱟᱲᱮᱭᱟᱜᱼᱟ᱾ ᱧᱮᱞᱮᱵᱚᱱ, ᱧᱮᱞ ᱢᱮ, ᱦᱟᱹᱱᱤ ᱧᱮᱞ ᱢᱮ, ᱚᱠᱟ ᱥᱮᱫ ᱪᱟᱞᱟᱣ ᱮᱱᱟ? ᱦᱟᱭ ᱨᱮ, ᱦᱟᱹᱱᱤ ᱫᱟᱜ ᱨᱮ ᱧᱮᱞ ᱢᱮ, ᱚᱵᱚᱨ ᱮᱱᱟ᱾ ᱟᱫᱚ ᱛᱤᱱᱟᱹᱜ ᱢᱟᱨᱟᱝ ᱞᱟᱡᱟᱣ ᱯᱟᱲᱟ ᱨᱮᱭᱟᱜ ᱠᱟᱛᱷᱟ ᱠᱟᱱᱟ ᱱᱚᱣᱟ ᱫᱚ, ᱡᱮ ᱢᱤᱫᱴᱮᱱ ᱦᱚᱲ ᱟᱡᱛᱮ ᱵᱟᱭ ᱥᱟᱢᱵᱲᱟᱣ ᱫᱟᱲᱮᱭᱟᱜ ᱠᱟᱱᱟ, ᱦᱟᱹᱱᱤ ᱫᱟᱜ ᱨᱮ ᱡᱚᱵᱮᱣ ᱠᱟᱱᱟ, ᱜᱩᱡᱩᱜ ᱟᱭ ᱚᱸᱰᱮ ᱜᱮ᱾ ᱪᱮᱫ ᱞᱮᱠᱟᱭ ᱛᱟᱲᱟᱢ ᱮᱫᱟ, ᱟᱨ ᱛᱟᱲᱟᱢ ᱛᱟᱲᱟᱢ ᱛᱮ ᱚᱠᱟ ᱥᱮᱫ ᱮ ᱛᱟᱲᱟᱢ ᱤᱫᱤ ᱠᱮᱫᱟ ᱟᱨ ᱚᱠᱟᱨᱮ ᱧᱩᱨᱦᱟᱹᱭᱮᱱᱟ, ᱚᱱᱟ ᱦᱚᱸ ᱵᱟᱭ ᱫᱤᱥᱟᱹ ᱞᱮᱫᱟ᱾ ᱵᱚᱭᱦᱟ ᱟᱨ ᱢᱤᱥᱨᱟ, ᱱᱚᱣᱟ ᱫᱚ ᱠᱷᱨᱤᱥᱴᱟᱱ ᱦᱚᱲ ᱠᱚ ᱞᱟᱹᱜᱤᱫ ᱧᱩᱣᱟᱜ ᱫᱚ ᱵᱟᱝ ᱠᱟᱱᱟ, ᱥᱮ ᱵᱮᱵᱚᱦᱟᱨ ᱞᱮᱠ ᱫᱚ ᱵᱟᱝ ᱠᱟᱱᱟ᱾ ᱦᱟᱵᱟᱠᱩᱠ 2 ᱨᱮᱭᱟᱜ 15 ᱨᱮᱵᱚᱱ ᱯᱟᱲᱦᱟᱣ ᱞᱮᱠᱷᱟᱱ ᱚᱸᱰᱮ ᱦᱚᱸᱵᱚᱱ ᱧᱟᱢᱟ, ᱮᱴᱟᱜ ᱦᱚᱲ ᱦᱚᱸ ᱵᱟᱝ ᱧᱩ ᱚᱪᱚ ᱠᱚ ᱡᱟᱹᱨᱩᱲᱟ ᱢᱮᱱᱛᱮ ᱚᱸᱰᱮ ᱥᱚᱞᱦᱟ ᱟᱵᱚ ᱮᱢᱟ, ᱥᱚᱞᱦᱟ ᱵᱚᱱ ᱧᱟᱢᱮᱫ ᱠᱟᱱᱟ᱾ ᱦᱟᱵᱟᱠᱩᱠ ᱱᱟᱵᱤ ᱟᱵᱚ ᱥᱚᱞᱦᱟᱭ ᱮᱢᱟᱵᱚᱱ ᱠᱟᱱᱟ ᱡᱮ ᱮᱴᱟᱜ ᱦᱚᱲ ᱦᱚᱸ ᱟᱞᱚᱢ ᱧᱩ ᱚᱪᱚ ᱠᱚᱣᱟ᱾ ᱴᱷᱤᱠ ᱜᱮᱭᱟ, ᱫᱮᱞᱟ ᱟᱨᱦᱚᱸ ᱞᱟᱦᱟ ᱥᱮᱫ ᱵᱚᱱ ᱧᱮᱞᱟ᱾ ᱯᱟᱹᱦᱤᱞ ᱠᱚᱨᱚᱱᱛᱤ 6 ᱨᱮᱭᱟᱜ 10 ᱨᱮ ᱪᱮᱫ ᱮ ᱢᱮᱛᱟ ᱵᱚᱱ ᱠᱟᱱᱟ? ᱟᱹᱰᱤ ᱵᱚᱛᱚᱨᱟᱱᱟᱜ ᱠᱟᱛᱷᱟ ᱱᱚᱰᱮ ᱫᱚ ᱚᱞ ᱠᱟᱱᱟ ᱵᱚᱭᱦᱟ ᱟᱨ ᱢᱤᱥᱨᱟ᱾ ᱚᱸᱰᱮ ᱢᱮᱱᱮᱫ ᱠᱟᱱᱟ, ᱧᱩ ᱵᱩᱞᱩᱜ ᱠᱚᱫᱚ ᱥᱮᱨᱢᱟ ᱨᱟᱡᱽ ᱛᱤᱥ ᱦᱚᱸ ᱵᱟᱠᱚ ᱥᱮᱴᱮᱨᱚᱜᱼᱟ᱾ ᱛᱤᱱᱟᱹᱜ ᱢᱟᱨᱟᱝ ᱠᱟᱛᱷᱟ ᱠᱟᱱᱟ᱾ ᱛᱮᱦᱮᱧ ᱟᱸᱥ ᱠᱟᱱᱟ ᱵᱚᱱ ᱡᱟᱭᱡᱩᱜᱽ ᱡᱤᱭᱚᱱ ᱧᱟᱢ ᱞᱟᱹᱜᱤᱫ, ᱠᱷᱨᱤᱥᱴᱟᱱ ᱦᱚᱲ ᱠᱟᱱᱟ ᱵᱚᱱ, ᱠᱷᱨᱤᱥᱴᱟᱱ ᱵᱚᱱ ᱵᱮᱱᱟᱣ ᱠᱟᱱᱟ, ᱟᱨ ᱡᱩᱫᱤ ᱢᱩᱪᱟᱹᱫ ᱨᱮ ᱥᱮᱨᱢᱟ ᱨᱟᱡᱽ ᱥᱮ ᱡᱟᱭᱡᱩᱜᱽ ᱡᱤᱭᱚᱱ ᱵᱟᱵᱚᱱ ᱧᱟᱢᱟ, ᱛᱚ ᱟᱵᱚ ᱫᱚ ᱪᱮᱫ ᱦᱩᱭᱩᱜ ᱛᱟᱵᱚᱱᱟ? ᱦᱟᱭ ᱦᱟᱭ ᱛᱮ ᱫᱤᱱ ᱪᱟᱞᱟᱜ ᱛᱟᱵᱚᱱᱟ ᱚᱱᱟ ᱱᱚᱨᱚᱠ ᱥᱮᱸᱜᱮᱞ ᱨᱮ, ᱵᱚᱭᱦᱟ ᱢᱤᱥᱨᱟ ᱠᱚ᱾ ᱚᱱᱟ ᱤᱭᱟᱹ ᱛᱮᱜᱮ ᱜᱟᱞᱟᱛᱤ 5 ᱨᱮᱭᱟᱜ 21 ᱨᱮ ᱵᱚᱱ ᱯᱟᱲᱦᱟᱣ ᱠᱷᱟᱱ, ᱚᱸᱰᱮ ᱦᱚᱸ ᱤᱱᱟᱹ ᱠᱟᱛᱷᱟ ᱜᱮ ᱢᱮᱛᱟ ᱵᱚᱱ ᱠᱟᱱᱟ ᱡᱮ ᱱᱚᱣᱟ ᱠᱚ ᱧᱩ ᱟᱨ ᱠᱚ ᱵᱮᱵᱚᱦᱟᱨᱮᱫ ᱠᱟᱱ ᱦᱚᱲ ᱫᱚ ᱡᱟᱭᱡᱩᱜᱽ ᱡᱤᱭᱚᱱ ᱥᱮ ᱥᱮᱨᱢᱟ ᱨᱟᱡᱽ ᱫᱚ ᱛᱤᱥ ᱦᱚᱸ ᱵᱟᱠᱚ ᱧᱟᱢᱟ᱾ ᱰᱚᱠᱴᱚᱨ ᱠᱚᱦᱚᱸ ᱛᱮᱦᱮᱧ ᱠᱚ ᱱᱚᱣᱟ ᱠᱚ ᱞᱟᱹᱭᱮᱫ ᱠᱟᱱᱟ ᱥᱮ ᱠᱚ ᱜᱚᱦᱟᱭᱮᱫ ᱠᱟᱱᱟ, ᱪᱩᱱ, ᱛᱷᱟᱢᱟᱠᱩᱨ, ᱪᱩᱴᱤ, ᱵᱤᱲᱤ, ᱜᱩᱣᱟᱹ, ᱡᱚᱨᱫᱟ, ᱨᱚᱡᱽᱱᱤᱜᱚᱱᱫᱷᱟ, ᱱᱚᱣᱟ ᱠᱚ ᱡᱚᱛᱚ ᱨᱮ ᱪᱮᱫ ᱢᱮᱱᱟᱜᱼᱟ? ᱢᱮᱱᱮᱫ ᱠᱟᱱᱟ ᱱᱤᱥᱟᱹᱣᱟᱜ ᱢᱮᱱᱟᱜᱼᱟ᱾ ᱱᱤᱥᱟᱹ ᱡᱤᱱᱤᱥ, ᱵᱩᱵᱩᱞᱟᱜ ᱚᱠᱟᱴᱟᱜ ᱫᱚᱠᱚ ᱢᱮᱛᱟᱜ ᱠᱟᱱ, ᱥᱚᱥᱛᱚ ᱨᱮ ᱢᱤᱫᱴᱮᱱ ᱣᱟᱨᱰ ᱵᱚᱱ ᱧᱟᱢᱮᱫ ᱠᱟᱱ ᱵᱩᱵᱩᱞᱟᱜ, ᱱᱚᱣᱟ ᱠᱚᱫᱚ ᱡᱚᱛᱚ ᱵᱩᱵᱩᱞ ᱜᱮᱭᱟ᱾ ᱟᱨ ᱡᱩᱫᱤ ᱵᱟᱯᱮ ᱯᱟᱹᱛᱭᱟᱹᱜ ᱠᱟᱱ ᱠᱷᱟᱱ, ᱟᱯᱮ ᱠᱩᱞᱤ ᱫᱟᱲᱮᱭᱟᱠᱚᱣᱟ ᱚᱠᱚᱭ ᱠᱚ ᱱᱚᱣᱟ ᱠᱚᱠᱚ ᱵᱮᱵᱚᱦᱟᱨᱮᱫ ᱠᱟᱱ, ᱥᱮ ᱵᱩᱵᱩᱞᱟ ᱥᱮ ᱵᱟᱝ᱾ ᱟᱨ ᱥᱟᱹᱨᱤ ᱜᱮᱵᱚᱱ ᱧᱟᱢᱮᱫ ᱠᱚ ᱠᱟᱱᱟ᱾ ᱱᱚᱣᱟ ᱱᱤᱥᱟᱹ ᱡᱚᱢᱟᱜ ᱠᱟᱱᱟ ᱱᱚᱣᱟ ᱫᱚ, ᱟᱨ ᱱᱚᱣᱟ ᱫᱚ ᱤᱥᱚᱨ ᱵᱟᱭ ᱠᱩᱥᱤᱜ ᱠᱟᱱᱟ᱾ ᱱᱚᱣᱟ ᱠᱚᱛᱮ ᱫᱚ ᱟᱵᱚᱣᱟᱜ ᱦᱚᱲᱢᱚ ᱦᱟᱹᱴᱤᱧᱮ ᱵᱟᱹᱲᱤᱡ ᱮᱫ ᱠᱟᱱᱟ᱾ ᱮᱱᱛᱮ ᱱᱚᱣᱟ ᱨᱮᱫᱚ ᱪᱮᱫ ᱢᱮᱱᱟᱜᱼᱟ? ᱢᱮᱱᱮᱫ ᱠᱟᱱᱟᱭ ᱛᱷᱟᱢᱟᱠᱩᱨ ᱟᱹᱰᱤ ᱵᱤᱥᱟᱱᱟ, ᱱᱟᱜᱚᱫᱟᱱᱟ ᱞᱮᱠᱟ ᱵᱤᱥᱟᱱᱟ᱾ Tobacco is a great cause of lung cancer, English ᱛᱮᱠᱚ ᱢᱮᱱᱫᱟ᱾ ᱛᱷᱟᱢᱟᱠᱩᱨ ᱛᱮᱫᱚ ᱠᱮᱱᱥᱟᱨ ᱦᱩᱭᱩᱜ ᱠᱟᱱᱟ, ᱢᱚᱪᱟ ᱨᱮ, ᱱᱟᱹᱰᱨᱤ ᱨᱮ, ᱟᱨ ᱮᱢᱟᱱ ᱡᱟᱭᱜᱟ ᱠᱚᱨᱮ ᱠᱮᱱᱥᱟᱨ ᱦᱩᱭᱩᱜ ᱠᱟᱱᱟ᱾ ᱟᱨ ᱢᱮᱱᱮᱫ ᱠᱟᱱᱟ, cancer has no answer, cancer ᱨᱮᱭᱟᱜ ᱡᱟᱦᱟᱱ ᱨᱟᱱ ᱵᱟᱹᱱᱩᱜᱼᱟ᱾ ᱟᱨ ᱚᱱᱟ ᱤᱭᱟᱹ ᱛᱮᱜᱮ ᱛᱮᱦᱮᱧ ᱠᱮᱱᱥᱟᱨ ᱛᱮ ᱟᱭᱢᱟ ᱦᱚᱲ ᱠᱚ ᱪᱤᱠᱟᱹᱜ ᱠᱟᱱᱟ ᱠᱚ, ᱜᱩᱡᱩᱜ ᱠᱟᱱᱟ ᱠᱚ᱾ ᱮᱠᱮᱱ ᱛᱷᱟᱢᱟᱠᱩᱨ ᱡᱚᱢ ᱢᱚᱛᱚ ᱛᱮ ᱠᱮᱱᱥᱟᱨ ᱫᱚ ᱵᱟᱝ ᱧᱟᱢᱟ, ᱮᱴᱟᱜ ᱠᱟᱨᱚᱱ ᱦᱚᱸ ᱢᱮᱱᱟᱜᱼᱟ, ᱚᱱᱟ ᱠᱚᱛᱮ ᱦᱚᱸ ᱠᱮᱱᱥᱟᱨ ᱧᱟᱧᱟᱢ ᱜᱮᱭᱟ᱾ ᱢᱮᱱᱠᱷᱟᱱ ᱱᱚᱣᱟ ᱛᱷᱟᱢᱟᱠᱩᱨ ᱦᱚᱸ ᱠᱟᱱᱟ, ᱛᱷᱟᱢᱟᱠᱩᱨ ᱦᱚᱸ ᱠᱟᱱᱟ ᱢᱤᱫᱴᱮᱱ ᱠᱟᱨᱚᱱ, ᱚᱠᱟᱴᱟᱜ ᱛᱮᱫᱚ ᱟᱵᱚ ᱠᱮᱱᱥᱟᱨ ᱦᱚᱲ ᱧᱟᱢᱮᱫ ᱠᱚ᱾ ᱴᱷᱤᱠ ᱜᱮᱭᱟ, ᱮᱱᱛᱮ ᱱᱚᱣᱟ ᱛᱷᱟᱢᱟᱠᱩᱨ ᱨᱮᱫᱚ ᱢᱮᱱᱮᱫ ᱠᱟᱱᱟᱭ ᱢᱤᱫᱴᱮᱱ ᱵᱤᱥ ᱧᱟᱢᱚᱜ ᱠᱟᱱᱟ, ᱚᱠᱟᱴᱟᱜ ᱫᱚᱠᱚ ᱢᱮᱛᱟᱜ ᱠᱟᱱ ᱱᱤᱠᱳᱴᱤᱱ᱾ ᱡᱟᱦᱟᱸᱭ ᱜᱮᱢ ᱠᱩᱞᱤ ᱫᱟᱲᱮ ᱠᱚᱣᱟ, ᱱᱚᱣᱟ ᱱᱤᱠᱳᱴᱤᱱ ᱫᱚ ᱪᱮᱫ ᱡᱤᱱᱤᱥ ᱠᱟᱱᱟ ᱢᱮᱱ ᱠᱟᱛᱮ, ᱰᱚᱠᱴᱚᱨ ᱟᱨᱮ ᱞᱟᱹᱭ ᱢᱟ, ᱱᱚᱣᱟ ᱫᱚ ᱵᱤᱥ ᱠᱟᱱᱟ᱾ ᱦᱮᱸ, ᱠᱳᱠᱮᱱ, ᱚᱱᱟ ᱦᱚᱸ ᱵᱤᱥ ᱠᱟᱱᱟ, ᱦᱤᱨᱳᱭᱤᱱ, ᱚᱱᱟ ᱦᱚᱸ ᱵᱤᱥ ᱠᱟᱱᱟ, ᱱᱤᱠᱳᱴᱤᱱ, ᱚᱱᱟ ᱦᱚᱸ ᱵᱤᱥ ᱠᱟᱱᱟ, ᱚᱠᱟᱴᱟᱜ ᱫᱚ ᱰᱨᱟᱜᱽᱥ ᱠᱚ ᱢᱮᱛᱟᱜ ᱠᱟᱱ, ᱚᱱᱟ ᱠᱟᱱᱟ᱾ ᱟᱨ ᱱᱚᱣᱟ ᱜᱮ ᱢᱤᱫᱴᱮᱱ ᱢᱟᱱᱣᱟ ᱫᱚ ᱪᱤᱠᱟᱹᱭᱮᱫᱮ ᱠᱟᱱᱟᱭ? ᱜᱳᱞᱟᱢᱮ ᱵᱮᱱᱟᱣ ᱮᱫᱮ ᱠᱟᱱᱟ᱾ ᱛᱮᱦᱮᱧᱮ ᱧᱩᱭᱟ, ᱡᱚᱢᱟᱭ, ᱟᱨᱦᱚᱸ ᱡᱟᱹᱨᱩᱲᱮᱭᱟ, ᱢᱤᱫ ᱜᱷᱟᱹᱲᱤᱡ ᱛᱟᱭᱚᱢ ᱟᱨᱦᱚᱸᱭ ᱧᱩᱭᱟ, ᱟᱨᱦᱚᱸᱭ ᱠᱚᱯᱮᱫᱟ, ᱩᱱᱠᱩ ᱫᱚ ᱩᱱᱤ ᱡᱟᱹᱨᱩᱲᱟᱭᱟ᱾ ᱜᱚᱵᱚᱞ ᱤᱫᱤ ᱠᱟᱱᱟᱭ᱾ ᱢᱮᱱᱠᱷᱟᱱ ᱥᱚᱱᱚᱛ ᱡᱤᱣᱤ ᱥᱮ ᱤᱥᱚᱨ ᱢᱟᱭ ᱢᱮᱱᱮᱫ ᱠᱟᱱ, ᱟᱯᱮᱭᱟᱜ ᱦᱚᱲᱢᱚ ᱨᱮ ᱥᱚᱱᱚᱛ ᱡᱤᱣᱤ ᱛᱷᱟᱢ ᱜᱟᱹᱰᱤᱜ ᱠᱟᱱᱟ᱾ ᱛᱮᱦᱮᱧ ᱤᱥᱚᱨ ᱨᱮᱱ ᱡᱤᱣᱤ ᱟᱵᱚᱣᱟᱜ ᱦᱚᱲᱢᱚ ᱨᱮ ᱡᱚᱜᱟᱣ ᱫᱚᱦᱚᱭ ᱵᱟᱝ ᱠᱟᱛᱮ, ᱟᱵᱚ ᱫᱚ ᱩᱱᱤ ᱵᱟᱹᱲᱤᱡ ᱡᱤᱣᱤ ᱜᱮᱵᱚᱱ ᱪᱤᱠᱟᱹᱭᱮᱫᱮ ᱠᱟᱱᱟ ᱵᱚᱱ, ᱡᱚᱜᱟᱣ ᱫᱚᱦᱚᱭᱮᱫᱮ ᱠᱟᱱᱟ ᱵᱚᱱ᱾ ᱩᱱᱤ ᱵᱟᱹᱲᱤᱡ ᱡᱤᱣᱤ ᱜᱮᱵᱚᱱ ᱠᱩᱥᱤᱣᱟᱭ ᱠᱟᱱᱟ, ᱚᱠᱚᱭ ᱫᱚ ᱤᱥᱚᱨ ᱵᱟᱭ ᱠᱩᱥᱤᱜ ᱠᱟᱱ᱾ ᱟᱨ ᱚᱱᱟ ᱤᱭᱟᱹ ᱛᱮᱜᱮ ᱟᱵᱚᱨᱮ ᱥᱚᱱᱚᱛ ᱡᱤᱣᱤ ᱫᱚ ᱵᱟᱹᱱᱩᱭᱟ, ᱵᱟᱭ ᱛᱷᱟᱢ ᱜᱟᱹᱰᱤᱜ ᱠᱟᱱᱟ᱾ ᱟᱨ ᱚᱱᱟ ᱤᱭᱟᱹ ᱛᱮᱜᱮ ᱟᱵᱚ ᱫᱚ ᱢᱚᱡᱟᱜ ᱫᱚ ᱵᱤᱞᱠᱩᱞ ᱵᱟᱵᱚᱱ ᱦᱩᱫᱤᱥ ᱫᱟᱲᱮᱭᱟᱜ ᱠᱟᱱᱟ, ᱮᱠᱮᱱ ᱵᱟᱹᱲᱤᱡᱟᱜ ᱜᱮᱵᱚᱱ ᱦᱩᱫᱤᱥᱮᱫ ᱠᱟᱱᱟ᱾ ᱪᱟ, ᱚᱠᱟᱴᱟᱜ ᱫᱚ ᱛᱚᱣᱟ ᱪᱟ ᱵᱚᱱ ᱢᱮᱛᱟᱜ ᱠᱟᱱ, ᱵᱚᱱ ᱧᱩᱭᱮᱫ ᱠᱟᱱ ᱪᱟ ᱯᱟᱹᱛᱤ ᱥᱟᱶᱛᱮ, ᱚᱱᱟ ᱨᱮᱫᱚ ᱢᱮᱱᱮᱫ ᱠᱟᱱᱟ ᱴᱮᱱᱤᱱ ᱧᱩᱛᱩᱢᱟᱱ ᱢᱤᱫᱴᱮᱱ ᱵᱤᱥ ᱧᱟᱢᱚᱜ ᱠᱟᱱᱟ᱾ ᱠᱚᱯᱷᱤ, ᱚᱱᱟ ᱠᱚᱯᱷᱤ ᱨᱮᱦᱚᱸ ᱠᱮᱯᱷᱤᱱ ᱧᱟᱢᱚᱜ ᱠᱟᱱᱟ, ᱟᱨ ᱚᱱᱟ ᱠᱮᱯᱷᱤᱱ ᱢᱤᱫᱴᱮᱱ ᱪᱮᱫ ᱠᱟᱱᱟ? ᱵᱤᱥ ᱠᱟᱱᱟ ᱟᱵᱚᱣᱟᱜ ᱦᱚᱲᱢᱚ ᱨᱮ ᱞᱟᱹᱜᱤᱫ᱾ ᱱᱚᱣᱟ ᱠᱚ ᱡᱤᱱᱤᱥ ᱜᱮ ᱟᱵᱚᱣᱟᱜ ᱦᱚᱲᱢᱚ ᱨᱮ ᱪᱮᱫ ᱢᱮᱱ ᱠᱟᱱᱟᱭ, ᱥᱟᱨᱵᱟᱨᱟᱣ, ᱢᱤᱫᱴᱮᱱ ᱩᱛᱛᱮᱡᱚᱱᱟ, ᱥᱮ ᱚᱱᱟᱢ ᱧᱩ ᱞᱮᱠᱷᱟᱱ ᱥᱮᱢ ᱵᱮᱵᱚᱦᱟᱨ ᱞᱮᱠᱷᱟᱱ ᱢᱤᱫ ᱜᱷᱟᱹᱲᱤᱡ ᱞᱟᱹᱜᱤᱫ ᱛᱮ ᱪᱮᱫ ᱞᱮᱠᱟ ᱚᱱᱠᱟ ᱮᱠᱫᱚᱢ ᱦᱚᱲᱢᱚ ᱨᱩᱢᱩᱭ ᱜᱚᱫᱚᱜ ᱛᱟᱢᱟ, ᱟᱹᱰᱤ ᱛᱟᱡᱟ, ᱟᱹᱰᱤ ᱢᱚᱡᱽ ᱮᱢ ᱟᱹᱭᱠᱟᱹᱣᱟ, ᱟᱨ ᱮᱠᱫᱚᱢ ᱟᱹᱰᱤ ᱨᱟᱹᱥᱠᱟᱹᱢ ᱟᱹᱭᱠᱟᱹᱣᱟ ᱢᱤᱫ ᱜᱷᱟᱹᱲᱤᱡ ᱞᱟᱹᱜᱤᱫ ᱛᱮ᱾ ᱢᱮᱱᱠᱷᱟᱱ ᱛᱤᱱᱨᱮ ᱚᱱᱟ ᱨᱮᱭᱟᱜ ᱚᱱᱟ ᱟᱥᱚᱞ ᱜᱩᱱ ᱛᱮᱫ ᱪᱟᱵᱟᱜᱼᱟ, ᱪᱟᱵᱟ ᱞᱮᱱᱠᱷᱟᱱ ᱫᱚ ᱟᱨᱦᱚᱸ ᱧᱩᱧᱩ ᱥᱟᱱᱟᱣᱟ᱾ ᱟᱫᱚ ᱚᱱᱠᱟ ᱚᱱᱠᱟᱛᱮ ᱵᱟᱹᱭ ᱵᱟᱹᱭᱛᱮ, ᱵᱟᱹᱭ ᱵᱟᱹᱭᱛᱮ, ᱵᱟᱹᱭ ᱵᱟᱹᱭᱛᱮ ᱟᱢ ᱫᱚ ᱪᱤᱠᱟᱹᱭᱮᱱᱟᱢ? ᱚᱱᱟ ᱨᱮᱱ ᱜᱩᱞᱟᱢᱮᱢ ᱦᱩᱭᱱᱟ᱾ ᱩᱱᱤ ᱵᱮᱜᱚᱨ ᱛᱮ ᱵᱟᱢ ᱛᱟᱦᱮᱸ ᱫᱟᱲᱮᱭᱟᱜᱼᱟ᱾ ᱩᱱᱤ ᱡᱟᱹᱨᱩᱲᱟᱢ ᱜᱮᱭᱟ, ᱜᱤᱛᱤᱡ ᱨᱮ, ᱫᱟᱬᱟᱱ ᱨᱮ, ᱠᱟᱹᱢᱤ ᱨᱮ, ᱥᱟᱱᱟᱢ ᱚᱠᱛᱮ ᱩᱱᱤ ᱡᱟᱹᱨᱩᱲᱟᱢ ᱜᱮᱭᱟ᱾ ᱛᱚ ᱟᱵᱚ ᱠᱷᱨᱤᱥᱴᱟᱱ ᱠᱚᱫᱚ ᱚᱠᱚᱭ ᱡᱟᱹᱨᱩᱲ ᱵᱚᱱᱟ? ᱡᱤᱥᱩ ᱢᱟᱹᱥᱤ ᱡᱟᱹᱨᱩᱲ ᱵᱚᱱᱟ ᱥᱮ ᱩᱱᱤ ᱡᱟᱹᱨᱩᱲ ᱵᱚᱱᱟ? ᱚᱠᱚᱭᱴᱟᱜ ᱢᱟᱨᱟᱝᱟ ᱟᱵᱚ ᱞᱟᱹᱜᱤᱫ ᱫᱚ? ᱡᱤᱥᱩ ᱢᱟᱹᱥᱤ ᱢᱟᱨᱟᱝᱟ ᱥᱮ ᱚᱱᱟ ᱪᱩᱱ ᱛᱟᱢᱟᱠᱚᱨ ᱪᱩᱴᱤ ᱵᱤᱲᱤ ᱡᱚᱨᱫᱟ, ᱚᱱᱟ ᱠᱚ ᱢᱚᱡᱟ? ᱧᱮᱞ ᱟᱵᱚᱱ, ᱥᱚᱭᱛᱟᱱ ᱟᱵᱚ ᱪᱮᱫ ᱞᱮᱠᱟᱛᱮ ᱵᱩᱞᱟᱹᱣᱮᱫ ᱵᱚᱱ ᱠᱟᱱᱟ ᱟᱨ ᱪᱮᱫ ᱞᱮᱠᱟᱛᱮ ᱥᱚᱭᱛᱟᱱ ᱜᱳᱞᱟᱢᱮ ᱵᱮᱱᱟᱣ ᱵᱚᱱ ᱠᱟᱱᱟ᱾ ᱚᱠᱚᱭ ᱴᱷᱮᱱ? ᱱᱚᱣᱟ ᱠᱟᱛᱷᱟ ᱫᱚ ᱟᱭᱢᱟ ᱦᱚᱲ ᱵᱟᱵᱚᱱ ᱵᱩᱡᱷᱟᱹᱣ ᱴᱷᱤᱠ ᱠᱟᱫᱟ᱾ ᱮᱱᱛᱮ ᱟᱵᱚ ᱫᱚ ᱥᱚᱥᱛᱚᱨ ᱵᱟᱵᱚᱱ ᱯᱟᱲᱦᱟᱣᱮᱫ ᱠᱟᱱᱟ ᱟᱨ ᱪᱮᱛᱟᱱ ᱪᱮᱛᱟᱱ ᱵᱚᱱ ᱦᱩᱫᱤᱥᱮᱫ ᱠᱟᱱᱟ᱾ ᱢᱮᱱᱠᱷᱟᱱ ᱛᱮᱦᱮᱧ ᱵᱷᱤᱛᱨᱤ ᱫᱚᱵᱚᱱ ᱯᱟᱲᱦᱟᱣᱟ, ᱵᱚᱭᱦᱟ ᱢᱤᱥᱨᱟ, ᱱᱚᱣᱟ ᱫᱚ ᱥᱚᱭᱛᱟᱱᱟᱜ ᱪᱟᱞ ᱠᱟᱱᱟ᱾ ᱤᱥᱚᱨ ᱵᱟᱵᱟ ᱫᱚ ᱱᱚᱣᱟ ᱠᱚ ᱵᱟᱭ ᱥᱤᱨᱡᱟᱹᱣ ᱠᱟᱫᱟ᱾ ᱟᱨ ᱱᱚᱣᱟ ᱫᱚ ᱢᱟᱱᱣᱟ ᱦᱚᱛᱮ ᱛᱮ ᱥᱤᱨᱡᱟᱹᱣ ᱠᱟᱱᱟ, ᱢᱟᱱᱣᱟᱭ ᱥᱤᱨᱡᱟᱹᱣ ᱠᱟᱫᱟ, ᱵᱮᱱᱟᱣ ᱠᱟᱫᱟᱭ᱾ ᱟᱨ ᱚᱱᱟ ᱛᱮᱦᱮᱧ ᱟᱵᱚ ᱫᱚ ᱪᱤᱠᱟᱹᱭᱮᱫ ᱠᱟᱱᱟ ᱵᱚᱱ? ᱵᱮᱵᱚᱦᱟᱨᱮᱫ ᱠᱟᱱᱟ ᱵᱚᱱ᱾ ᱟᱨ ᱱᱚᱣᱟ ᱠᱚ ᱡᱚᱢ ᱧᱩ ᱛᱮ ᱟᱭᱢᱟ ᱠᱟᱨᱚᱱ ᱦᱩᱭᱩᱜ ᱠᱟᱱᱟ᱾ ᱟᱨ ᱟᱵᱚ ᱢᱟᱱᱣᱟ ᱟᱹᱰᱤ ᱩᱥᱟᱹᱨᱟ ᱵᱚᱱ ᱜᱩᱡᱩᱜ ᱠᱟᱱᱟ᱾ ᱵᱚᱭᱦᱟ ᱟᱨ ᱢᱤᱥᱨᱟ, ᱟᱹᱰᱤ ᱡᱟᱹᱥᱛᱤ ᱵᱟᱝ ᱨᱚᱲ ᱠᱟᱛᱮ ᱱᱚᱣᱟ ᱜᱮ ᱥᱚᱞᱦᱟ ᱤᱧ ᱮᱢᱟᱵᱚᱱ ᱠᱟᱱᱟ᱾ ᱱᱚᱣᱟ ᱠᱚ ᱠᱷᱚᱱ ᱥᱮ ᱱᱚᱣᱟ ᱨᱮ ᱡᱩᱫᱤ ᱡᱟᱦᱟᱸᱭ ᱚᱱᱠᱟ ᱵᱚᱱ ᱞᱟᱛᱷᱲᱮᱣ ᱟᱠᱟᱱ ᱠᱷᱟᱱ, ᱟᱭᱢᱟ ᱦᱮᱣᱟ ᱱᱚᱝᱠᱟᱱᱟᱜ ᱢᱮᱱᱟᱜ ᱛᱟᱵᱚᱱ ᱠᱷᱟᱱ, ᱤᱧ ᱢᱤᱫᱴᱮᱱ ᱥᱚᱞᱦᱟᱧ ᱮᱢᱟᱵᱚᱱ ᱠᱟᱱᱟ, ᱫᱟᱭᱟ ᱠᱟᱛᱮ ᱟᱸᱡᱚᱢ ᱛᱟᱵᱚᱱ ᱯᱮ ᱟᱨ ᱚᱱᱠᱟ ᱜᱮ ᱠᱟᱹᱢᱤ ᱛᱟᱵᱚᱱ ᱯᱮ᱾ ᱢᱮᱱᱮᱫ ᱠᱟᱱᱟᱭ, ᱟᱞᱚᱢ ᱡᱚᱴᱮᱫᱟ, ᱮᱠᱟᱞ ᱛᱮᱜᱮ ᱟᱞᱚᱢ ᱡᱚᱴᱮᱫᱟ ᱚᱱᱟ ᱫᱚ, ᱟᱨ ᱟᱞᱚᱢ ᱪᱟᱠᱷᱟᱭᱟ, ᱮᱠᱫᱚᱢ ᱟᱞᱚᱢ ᱪᱟᱠᱷᱟ ᱞᱟᱜᱟᱭᱟ ᱚᱱᱟ ᱫᱚ ᱮᱠᱟᱞ ᱛᱮᱜᱮ, ᱟᱨ ᱟᱞᱚᱢ ᱠᱟᱨᱵᱟᱨᱟ, ᱚᱱᱟ ᱨᱮᱭᱟᱜ ᱡᱟᱦᱟᱱ ᱵᱤᱡᱽᱱᱮᱥ ᱦᱚᱸ ᱟᱞᱚᱢ ᱞᱟᱜᱟᱣᱟ᱾ ᱴᱷᱤᱠ ᱜᱮᱭᱟ? ᱟᱨ ᱱᱚᱝᱠᱟᱛᱮ ᱟᱢ ᱪᱤᱠᱟᱹᱜ ᱟᱢ, ᱚᱱᱟ ᱠᱚ ᱠᱷᱚᱱᱮᱢ ᱥᱟᱦᱟᱲᱚᱜᱼᱟ᱾ ᱫᱟᱠᱟᱢ ᱡᱚᱢᱟ, ᱫᱟᱠᱟ ᱡᱚᱢ ᱛᱟᱭᱚᱢ ᱫᱟᱹᱛᱟᱹᱱᱤᱜ ᱢᱮ, ᱫᱟᱹᱛᱟᱹᱱᱤᱜ ᱢᱮ, ᱟᱨ ᱤᱱᱟᱹ ᱛᱟᱭᱚᱢ ᱪᱮᱫ ᱦᱚᱸ ᱟᱞᱚᱢ ᱡᱚᱢᱟ᱾ ᱜᱚᱴᱟ ᱫᱤᱱ ᱢᱟᱱ ᱪᱮᱫ ᱦᱚᱸ ᱟᱞᱚᱢ ᱡᱚᱢᱟ᱾ ᱧᱮᱞ ᱢᱮ, ᱱᱚᱝᱠᱟᱛᱮ ᱡᱩᱫᱤ ᱡᱟᱦᱟᱸ 2 ᱦᱟᱯᱛᱟ ᱜᱟᱱᱮᱢ ᱱᱚᱝᱠᱟ ᱞᱮᱠᱷᱟᱱ, ᱟᱢᱟᱜ ᱚᱱᱟ ᱡᱚᱡᱚᱢ ᱥᱟᱱᱟ ᱥᱮ ᱚᱠᱟᱴᱟᱜ ᱨᱮᱢ ᱦᱮᱣᱟᱣ ᱠᱟᱱ ᱛᱟᱦᱮᱱ, ᱜᱳᱞᱟᱢ ᱮ ᱫᱚᱦᱚ ᱠᱟᱜ ᱢᱮ ᱛᱟᱦᱮᱱ, ᱚᱱᱟ ᱠᱷᱚᱱ ᱟᱢ ᱫᱚ ᱪᱤᱠᱟᱹᱜ ᱟᱢ? ᱥᱟᱦᱟᱲᱟᱢ, ᱥᱟᱦᱟᱲᱚᱜ ᱟᱢ᱾ ᱟᱨ ᱤᱥᱚᱨ ᱴᱷᱮᱱ ᱦᱚᱸ ᱠᱚᱭ ᱡᱚᱝ ᱡᱟᱹᱨᱩᱲᱟ, ᱡᱮᱢᱚᱱ ᱚᱱᱟ ᱠᱚ ᱠᱷᱚᱱ ᱥᱟᱦᱟᱲ ᱛᱟᱦᱮᱱ ᱞᱟᱹᱜᱤᱫ ᱤᱥᱚᱨ ᱟᱢ ᱫᱟᱲᱮ ᱟᱨ ᱥᱚᱠᱛᱤ ᱮᱢᱟᱢᱟ᱾ ᱡᱳᱭᱮᱞ ᱱᱟᱵᱤ 1 ᱨᱮᱭᱟᱜ 5 ᱨᱮᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ, ᱢᱮᱱᱮᱫ ᱠᱟᱱᱟᱭ, "ᱮᱵᱷᱮᱱᱚᱜ ᱯᱮ, ᱮ ᱢᱟᱛᱟᱞᱤᱭᱟᱹ ᱠᱚ, ᱟᱨ ᱤᱥᱚᱨ ᱴᱷᱮᱱ ᱨᱩᱣᱟᱹᱲᱚᱜ ᱯᱮ᱾" ᱱᱚᱰᱮ ᱟᱵᱚ ᱮᱵᱷᱮᱱᱚᱜ ᱮ ᱢᱮᱛᱟᱵᱚᱱ ᱠᱟᱱᱟ᱾ ᱵᱚᱭᱦᱟ ᱟᱨ ᱢᱤᱥᱨᱟ, ᱤᱧ ᱦᱚᱸ ᱱᱤᱭᱟᱹ ᱜᱤᱧ ᱥᱚᱞᱦᱟᱧ ᱮᱢᱟ ᱵᱚᱱᱟ, ᱫᱮᱞᱟ ᱵᱚᱱ ᱮᱵᱷᱮᱱᱚᱜᱼᱟ, ᱡᱟᱹᱯᱤᱫ ᱠᱚ ᱠᱷᱚᱱ ᱵᱚᱱ ᱵᱮᱨᱮᱫᱚᱜᱼᱟ᱾ ᱟᱵᱚ ᱫᱚ ᱤᱥᱥᱚᱨ ᱨᱮᱱ ᱵᱟᱪᱷᱟᱣ ᱵᱚᱸᱥ ᱠᱚ ᱠᱟᱱᱟ ᱵᱚᱱ᱾ ᱯᱟᱹᱦᱤᱞ ᱯᱟᱛᱨᱟᱥ 2 ᱨᱮᱭᱟᱜ 9 ᱨᱮ ᱢᱮᱛᱟ ᱵᱚᱱ ᱠᱟᱱᱟ, ᱵᱟᱪᱷᱟᱣ ᱵᱚᱸᱥ ᱠᱚ ᱠᱟᱱᱟ ᱵᱚᱱ᱾ ᱟᱵᱚ ᱫᱚ ᱱᱚᱣᱟ ᱟᱵᱚᱣᱟᱜ ᱢᱚᱱᱫᱤᱞ, ᱥᱚᱨᱤ, ᱤᱥᱥᱚᱨᱟᱜ ᱢᱚᱱᱫᱤᱞ ᱥᱟᱯᱟ ᱥᱚᱲᱟ ᱫᱚᱦᱚᱭ ᱞᱮᱠ ᱠᱟᱱ ᱛᱟᱵᱚᱱᱟ᱾ ᱟᱵᱚ ᱫᱚ ᱫᱟᱢ ᱛᱮᱵᱚᱱ ᱠᱤᱨᱤᱧ ᱦᱚᱪᱚ ᱟᱠᱟᱱᱟ᱾ ᱟᱵᱚ ᱫᱚ ᱟᱯᱱᱟᱨ ᱛᱮ ᱵᱟᱝ ᱠᱟᱱᱟ ᱵᱚᱱ᱾ ᱱᱚᱣᱟ ᱠᱟᱛᱷᱟ ᱵᱚᱱ ᱵᱩᱡᱷᱟᱹᱣ ᱢᱟ, ᱢᱚᱡᱽ ᱛᱮ ᱥᱚᱥᱛᱚ ᱨᱮ ᱞᱟᱹᱭ ᱟᱵᱚᱱ᱾ ᱮᱯᱷᱤᱥᱤ 5 ᱨᱮᱭᱟᱜ 18 ᱨᱮ ᱢᱮᱛᱟ ᱵᱚᱱ ᱠᱟᱱᱟ, ᱫᱟᱨᱠᱷᱟ ᱨᱟᱥᱟ ᱦᱚᱸᱜᱚᱨ ᱠᱚ ᱮᱵᱷᱮᱱᱚᱜ ᱯᱮ᱾ ᱫᱟᱨᱠᱷᱟ ᱨᱟᱥᱟ ᱠᱚᱛᱮ ᱫᱚ ᱟᱞᱚᱯᱮ ᱧᱩ ᱵᱩᱞᱩᱜᱼᱟ, ᱵᱤᱪᱠᱚᱢ ᱡᱤᱣ ᱥᱮᱫ ᱛᱮ ᱦᱟᱨᱟᱜ ᱯᱮ᱾ ᱥᱟᱹᱨᱤᱜᱮ ᱱᱚᱣᱟ ᱥᱮᱥᱟᱥᱤ ᱫᱤᱱ ᱚᱠᱛᱮ ᱨᱮ ᱟᱵᱚ ᱫᱚ ᱡᱤᱣ ᱥᱮᱫ ᱛᱮ ᱦᱟᱨᱟᱜ ᱞᱮᱠ ᱠᱟᱱ ᱛᱟᱵᱚᱱᱟ᱾ ᱛᱚᱵᱮ ᱡᱤᱣ ᱥᱮᱫ ᱛᱮ ᱪᱮᱫ ᱞᱮᱠᱟ ᱵᱚᱱ ᱦᱟᱨᱟ ᱠᱚᱜᱼᱟ ᱵᱚᱭᱦᱟ ᱟᱨ ᱢᱤᱥᱨᱟ ᱠᱚ? ᱡᱤᱣ ᱥᱮᱫ ᱛᱮ ᱦᱟᱨᱟᱜ ᱞᱟᱹᱜᱤᱫ ᱟᱵᱚ ᱫᱚ ᱥᱚᱥᱛᱚᱨ ᱯᱟᱲᱦᱟᱣ ᱞᱮᱠ ᱠᱟᱱ ᱛᱟᱵᱚᱱᱟ ᱟᱨ ᱤᱥᱚᱨ ᱴᱷᱮᱱ ᱡᱤᱢᱟᱹ ᱞᱮᱠ ᱠᱟᱱ ᱛᱟᱵᱚᱱᱟ ᱡᱟᱣᱜᱮ᱾ ᱮᱸᱰᱮ ᱟᱹᱱᱤᱡ ᱤᱥᱚᱨ ᱨᱮᱱ ᱡᱤᱣ ᱟᱵᱚᱣᱟᱜ ᱦᱚᱲᱢᱚ ᱨᱮ ᱛᱷᱟᱢ ᱜᱟᱹᱰᱤᱜᱼᱟ ᱟᱨ ᱟᱵᱚ ᱢᱚᱡᱽ ᱢᱚᱡᱟᱜ ᱵᱚᱱ ᱦᱩᱫᱤᱥ ᱫᱟᱲᱮᱭᱟᱜᱼᱟ᱾ ᱱᱮᱦᱚᱨ ᱟᱵᱚᱱ ᱠᱟᱹᱱᱟᱹᱧ, ᱡᱮᱢᱚᱱ ᱱᱚᱣᱟ ᱠᱚ ᱡᱤᱱᱤᱥ ᱚᱠᱟ ᱛᱮᱦᱮᱧ ᱵᱚᱱ ᱪᱮᱫ ᱠᱮᱫ, ᱫᱮᱞᱟ ᱱᱚᱝᱠᱟ ᱵᱚᱱ ᱛᱟᱲᱟᱢ, ᱢᱟᱹᱥᱤ ᱨᱮᱵᱚᱱ ᱞᱟᱦᱟᱜ, ᱢᱟᱹᱥᱤ ᱥᱮᱫ ᱵᱚᱱ ᱞᱟᱦᱟᱜ, ᱟᱨ ᱚᱠᱟᱴᱟᱜ ᱵᱚᱱ ᱟᱸᱥ ᱡᱚᱝ ᱠᱟᱱ ᱡᱟᱭᱡᱩᱜᱽ ᱡᱤᱭᱚᱱ ᱧᱟᱢ ᱞᱟᱹᱜᱤᱫ, ᱚᱱᱟ ᱢᱤᱫ ᱫᱤᱱ ᱦᱤᱞᱳᱜ ᱤᱥᱚᱨ ᱵᱟᱵᱟ ᱦᱚᱛᱮᱛᱮ ᱥᱮ ᱡᱤᱥᱩ ᱢᱟᱹᱥᱤᱭᱟᱜ ᱟᱹᱭᱩᱨ ᱥᱮᱫ ᱞᱮᱠᱟᱛᱮ ᱚᱱᱟ ᱵᱚᱱ ᱦᱟᱢᱮᱴ ᱫᱟᱲᱮᱭᱟᱜᱼᱟ᱾ ᱮᱱᱛᱮᱫ ᱥᱚᱥᱛᱚ ᱨᱮ ᱢᱮᱱᱮᱫ ᱠᱟᱱᱟ, ᱚᱠᱚᱭ ᱟᱹᱯᱩᱧᱟᱜ ᱥᱟᱱᱟ ᱞᱮᱠᱟᱭ ᱪᱟᱞᱟᱜ ᱠᱟᱱ, ᱩᱱᱤᱜᱮ ᱤᱧᱨᱮᱱ ᱵᱚᱭᱦᱟ ᱟᱨ ᱢᱤᱥᱨᱟ ᱫᱚ᱾ ᱟᱨ ᱩᱱᱤᱜᱮ ᱞᱟᱹᱜᱤᱫ ᱜᱮ ᱡᱤᱥᱩ ᱢᱟᱹᱥᱤ ᱫᱚ ᱥᱮᱨᱢᱟ ᱨᱟᱡᱽ ᱛᱮ ᱚᱲᱟᱜ ᱵᱮᱱᱟᱣᱮ ᱥᱮᱱ ᱞᱟᱦᱟ ᱟᱠᱟᱱᱟ᱾ ᱟᱫᱚ ᱯᱟᱥᱮᱡ ᱵᱚᱱ ᱵᱩᱡᱷᱟᱹᱣ ᱠᱮᱫᱟ᱾ ᱤᱥᱚᱨ ᱟᱯᱮ ᱥᱟᱱᱟᱢ ᱠᱚ ᱜᱚᱲᱚ ᱟᱨᱮ ᱵᱷᱚᱨ ᱯᱮ ᱢᱟ, ᱟᱹᱠᱤᱞᱮ ᱮᱢᱟ ᱯᱮ ᱢᱟ᱾ ᱚᱠᱟ ᱱᱤᱛ ᱯᱮ ᱪᱮᱫ ᱠᱮᱫ, ᱱᱚᱣᱟ ᱠᱚ ᱢᱚᱱᱮ ᱟᱨ ᱚᱱᱛᱚᱨ ᱯᱮ ᱡᱚᱜᱟᱣ ᱫᱚᱦᱚᱭᱟ ᱢᱮᱱᱛᱮ᱾ ᱢᱟ ᱟᱯᱮ ᱥᱟᱱᱟᱢ ᱠᱚ ᱡᱤᱥᱩ ᱢᱟᱹᱥᱤ ᱧᱩᱛᱩᱢ ᱛᱮ ᱡᱚᱦᱟᱨ᱾